ᱡᱚᱦᱟᱨ, ᱟᱥᱟᱭᱮᱫᱟᱹᱧ ᱥᱟᱱᱟᱢ ᱠᱚ ᱱᱟᱯᱟᱭ ᱚᱠᱚᱡ ᱛᱮ ᱢᱮᱱᱟᱜ ᱟᱠᱟᱫ ᱛᱟᱵᱚᱱ ᱯᱮᱭᱟ᱾ ᱱᱚᱣᱟ ᱞᱟᱦᱟ ᱢᱤᱫᱴᱟᱝ ᱡᱟᱦᱟᱸ ᱵᱷᱤᱰᱤᱭᱳ ᱯᱮ ᱧᱮᱞ ᱞᱮᱫ ᱛᱤᱧᱟᱹ ᱤᱭᱩᱴᱤᱭᱩᱵᱽ ᱪᱮᱱᱮᱞ ᱨᱮ, ᱚᱱᱟ ᱫᱚ ᱤᱧ ᱞᱟᱹᱭ ᱞᱮᱫᱟ ᱡᱮ ᱠᱤᱪᱷᱩ ᱫᱤᱱ ᱠᱳᱞᱠᱟᱛᱟ ᱨᱮ ᱠᱟᱹᱢᱤ ᱢᱮᱱᱟᱜ ᱟᱠᱟᱫᱟ, ᱚᱱᱟ ᱦᱚᱛᱮᱡ ᱛᱤᱧ ᱦᱤᱡᱩᱜ ᱠᱟᱱᱟ᱾ ᱛᱚ ᱤᱧ ᱱᱤᱛᱚᱜ ᱢᱤᱱᱟᱹᱧᱟ ᱠᱳᱞᱠᱟᱛᱟ ᱨᱮᱜᱮ᱾ ᱞᱟᱦᱟᱛᱮ ᱰᱟᱠᱛᱟᱨ ᱴᱷᱮᱡ ᱧᱮᱞ ᱦᱚᱪᱚ ᱞᱮᱱᱟ ᱟᱨ ᱚᱯᱟᱨᱮᱥᱚᱱ ᱠᱚ ᱢᱮᱛᱟᱣᱟᱫᱮ ᱛᱟᱦᱮᱱᱟ᱾ ᱛᱚ ᱱᱚᱣᱟ ᱠᱳᱞᱠᱟᱛᱟ ᱵᱷᱤᱛᱤᱨ ᱨᱮᱜᱮ ᱚᱯᱟᱨᱮᱥᱚᱱ ᱠᱟᱛᱷᱟ ᱛᱟᱦᱮᱸ ᱠᱟᱱᱟ᱾ ᱛᱚ ᱚᱱᱟᱜᱮ ᱜᱚᱲᱚ ᱢᱮᱛᱟᱜ ᱤᱧ ᱦᱮᱡ ᱞᱮᱱᱟ᱾ ᱱᱚᱣᱟ ᱚᱯᱟᱨᱮᱥᱚᱱ ᱪᱮᱫ ᱨᱮᱱᱟᱜ ᱚᱯᱟᱨᱮᱥᱚᱱ ᱛᱟᱦᱮᱸ ᱠᱟᱱᱟ, ᱪᱮᱫ ᱞᱮᱠᱟ ᱦᱩᱭᱱᱟ, ᱚᱠᱟ ᱦᱚᱥᱯᱤᱴᱟᱞ ᱨᱮ ᱦᱩᱭᱱᱟ, ᱚᱱᱟ ᱠᱚ ᱱᱤᱭᱮ ᱜᱮ ᱠᱟᱹᱴᱤᱡ ᱵᱚ ᱜᱚᱞᱯᱷᱚᱭᱟ ᱤᱧ ᱫᱟᱫᱟ ᱥᱟᱶ᱾ ᱫᱮᱞᱟ ᱵᱚ ᱧᱟᱯᱟᱢ ᱞᱮᱱ ᱜᱮ ᱫᱟᱫᱟ ᱥᱟᱶ᱾ ᱟᱨ ᱱᱚᱜᱼᱚᱭ ᱯᱮ ᱧᱮᱞᱮ ᱠᱟᱱ, ᱤᱧ ᱥᱩᱨ ᱨᱮ ᱦᱮᱡ ᱜᱚᱫ ᱠᱟᱱᱟ ᱚᱴᱟᱝ ᱠᱟᱛᱮ᱾ ᱛᱚ ᱡᱟᱦᱟᱸᱭ ᱞᱟᱦᱟᱛᱮ ᱵᱟᱯᱮ ᱧᱮᱞ ᱟᱠᱟᱫᱮᱭᱟ, ᱯᱚᱨᱤᱪᱚᱭ ᱱᱟᱥᱮᱱᱟᱜ ᱤᱧ ᱠᱩᱞᱤᱭᱮ ᱠᱟᱱᱟ ᱟᱯᱮ ᱠᱷᱟᱹᱛᱤᱨ᱾ ᱛᱚ ᱟᱢ ᱟᱢᱟᱜ ᱤᱱᱴᱨᱳᱰᱟᱠᱥᱚᱱ ᱮᱢᱟᱜ ᱢᱮ, ᱧᱩᱛᱩᱢ ᱞᱟᱹᱭ ᱢᱮ ᱟᱨ ᱪᱮᱫ ᱪᱮᱫ ᱤᱱᱴᱨᱳᱰᱟᱠᱥᱚᱱ ᱮᱢᱟᱜ ᱢᱮ᱾ ᱦᱟᱭ, ᱤᱧᱟᱹᱜ ᱧᱩᱛᱩᱢ ᱫᱚ ᱨᱟᱡᱤᱵᱽ ᱢᱟᱱᱰᱤ᱾ ᱟᱹᱛᱩ ᱚᱲᱟᱜ ᱫᱚ ᱵᱟᱲᱟᱭ ᱜᱮᱭᱟᱯᱮ ᱡᱚᱛᱚ ᱦᱚᱲ, ᱚᱱᱟ ᱞᱟᱹᱭ ᱨᱮᱱᱟᱜ ᱫᱚᱨᱠᱟᱨ ᱜᱮ ᱵᱟᱹᱱᱩᱜᱼᱟ᱾ ᱥᱮᱢ ᱥᱮᱢ᱾ ᱥᱮᱢ ᱥᱮᱢ᱾ ᱟᱨ ᱤᱧ ᱫᱚ ᱢᱤᱫᱴᱟᱝ ᱤᱭᱟᱹᱨᱮ, ᱜᱚᱵᱷᱢᱮᱱᱴ ᱚᱯᱷᱤᱥ ᱨᱤᱧ ᱥᱟᱨᱵᱷᱤᱥᱟ᱾ ᱞᱟᱦᱟ ᱛᱮᱵᱚ ᱵᱟᱲᱟᱭᱟ ᱡᱮ ᱪᱮᱫ ᱚᱥᱩᱵᱤᱫᱷᱟ ᱠᱷᱟᱹᱛᱤᱨ ᱛᱮ ᱱᱚᱰᱮ ᱦᱮᱡ ᱦᱩᱭ ᱠᱟᱱᱟ ᱟᱨ ᱴᱨᱤᱴᱢᱮᱱᱴ ᱦᱩᱭᱩᱜ ᱠᱟᱱᱟ᱾ ᱛᱚ ᱚᱥᱩᱵᱤᱫᱷᱟ ᱨᱮᱱᱟᱜ ᱧᱩᱛᱩᱢ ᱞᱟᱦᱟᱛᱮ ᱞᱟᱹᱭ ᱢᱮ ᱡᱮ ᱪᱮᱫ ᱚᱥᱩᱵᱤᱫᱷᱟ ᱠᱟᱱᱟ ᱟᱨ ᱪᱤᱠᱟ ᱠᱟᱛᱮᱫ ᱮᱢ ᱵᱩᱡᱽ ᱠᱮᱫᱟ ᱡᱮ ᱱᱚᱣᱟ ᱚᱥᱩᱵᱤᱫᱷᱟ? ᱛᱚ ᱱᱚᱣᱟ ᱫᱚ ᱦᱩᱭᱩᱜ ᱠᱟᱱᱟ, ᱨᱳᱜᱽ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱵᱢᱮᱱᱰᱤᱵᱩᱞᱟᱨ, ᱦᱟᱯᱮ ᱟᱨᱚ ᱰᱤᱴᱮᱞᱥ ᱢᱟᱱᱮ ᱮᱠᱡᱟᱠᱴ ᱯᱩᱨᱟᱹ ᱮᱠᱡᱟᱠᱴ ᱧᱩᱛᱩᱢᱮ ᱞᱟᱹᱭ ᱟᱯᱮ ᱠᱟᱱᱟ᱾ ᱤᱧᱡᱤᱱᱤᱭᱟᱨ, ᱢᱟᱱᱮ ᱢᱮᱰᱤᱠᱮᱞ ᱫᱚ ᱵᱟᱝ ᱠᱟᱹᱱᱟᱹᱧ᱾ ᱥᱳ ᱤᱧᱟᱹᱜ ᱵᱮᱠᱜᱨᱟᱣᱩᱱᱰ ᱫᱚ ᱮᱴᱟᱜ ᱨᱚᱠᱚᱢ᱾ ᱛᱚ ᱥᱟᱵᱢᱮᱱᱰᱤᱵᱩᱞᱟᱨ ᱥᱤᱭᱟᱞᱟᱰᱮᱱᱟᱭᱴᱤᱥ᱾ ᱱᱚᱣᱟ ᱥᱟᱭᱮᱱᱴᱤᱯᱷᱤᱠ ᱧᱩᱛᱩᱢ ᱢᱚᱴᱟ ᱢᱚᱴᱟ ᱵᱷᱟᱥᱟ ᱛᱮ ᱪᱤᱠᱟᱹ ᱛᱮᱠᱚ ᱵᱩᱡᱟ ᱡᱮ ᱥᱤᱭᱟᱞᱟᱰᱮᱱᱟᱭᱴᱤᱥ? ᱦᱮᱸ, ᱢᱚᱴᱟ ᱢᱚᱴᱟ ᱵᱷᱟᱥᱟ ᱛᱮ ᱦᱩᱭᱩᱜ ᱠᱟᱱᱟ ᱡᱮ ᱥᱟᱵᱢᱮᱱᱰᱤᱵᱩᱞᱟᱨ ᱜᱞᱮᱱᱰ ᱨᱮ ᱥᱴᱳᱱ ᱦᱩᱭ ᱞᱮᱱᱟ᱾ ᱥᱟᱵᱢᱮᱱᱰᱤᱵᱩᱞᱟᱨ ᱜᱞᱮᱱᱰ ᱫᱚᱠᱚ ᱢᱟᱱᱮ ᱟᱵᱚᱣᱟᱜ ᱱᱚᱣᱟ ᱦᱟᱹᱲᱤ ᱞᱟᱛᱟᱨ ᱨᱮ ᱵᱟᱨᱭᱟ ᱜᱞᱮᱱᱰ ᱛᱟᱦᱮᱱᱟ, ᱢᱟᱱᱮ ᱜᱨᱚᱱᱛᱷᱤ ᱛᱟᱦᱮᱱᱟ ᱡᱟᱦᱟᱸ ᱢᱮᱱ ᱠᱮᱫᱟ᱾ ᱛᱚ ᱚᱱᱟ ᱦᱩᱭᱩᱜ ᱠᱟᱱᱟ ᱟᱵᱚᱣᱟᱜ ᱢᱚᱪᱟ ᱨᱮ ᱡᱟᱦᱟᱸ ᱛᱤᱱᱟᱹᱜ ᱩᱞᱤ ᱫᱟᱜ ᱩᱰᱩᱠᱚᱜᱼᱟ, ᱚᱱᱟ ᱨᱮᱱᱟᱜ 70% ᱠᱚᱱᱴᱨᱤᱵᱤᱭᱩᱥᱚᱱ ᱦᱩᱭᱩᱜ ᱠᱟᱱᱟ ᱩᱱᱤ ᱵᱟᱨᱭᱟ ᱜᱞᱮᱱᱰ ᱟᱜ᱾ ᱛᱚ ᱚᱱᱟ ᱜᱞᱮᱱᱰ ᱨᱮ ᱪᱤᱠᱟᱹᱜᱼᱟ? ᱚᱱᱟ ᱜᱞᱮᱱᱰ ᱨᱮ ᱛᱚ ᱩᱞᱤ ᱫᱟᱜ ᱩᱰᱩᱠᱚᱜᱼᱟ, ᱮᱵᱚᱝ ᱩᱞᱤ ᱫᱟᱜ ᱢᱟᱱᱮ ᱫᱚ ᱟᱵᱚ ᱥᱩᱫᱷᱩ ᱩᱞᱤ ᱫᱟᱜ ᱫᱚ ᱵᱟᱝ ᱛᱟᱦᱮᱱᱟ, ᱚᱱᱟᱨᱮ ᱵᱚᱦᱩᱛ ᱠᱤᱪᱷᱩ ᱠᱮᱢᱤᱠᱮᱞᱥ ᱛᱟᱦᱮᱱᱟ᱾ ᱥᱳᱰᱤᱭᱟᱢ ᱛᱟᱦᱮᱱᱟ, ᱠᱮᱞᱥᱤᱭᱟᱢ ᱛᱟᱦᱮᱱᱟ, ᱯᱚᱴᱟᱥᱤᱭᱟᱢ ᱛᱟᱦᱮᱱᱟ, ᱵᱚᱦᱩᱛ ᱨᱚᱠᱚᱢ ᱢᱮᱝᱜᱟᱱᱤᱡᱽ, ᱡᱟᱦᱟᱸ ᱛᱤᱱᱟᱹᱜ ᱟᱵᱚᱣᱟᱜ ᱢᱤᱱᱟᱨᱮᱞᱥ ᱡᱟᱦᱟᱸ ᱠᱚ ᱛᱟᱦᱮᱱᱟ, ᱥᱳᱰᱤᱭᱟᱢ, ᱯᱚᱴᱟᱥᱤᱭᱟᱢ, ᱢᱮᱝᱜᱟᱱᱤᱡᱽ ᱡᱟᱦᱟᱸ ᱠᱚ ᱛᱟᱦᱮᱱᱟ, ᱵᱟ ᱟᱨᱚ ᱠᱤᱪᱷᱩ ᱛᱟᱦᱮᱱᱟ, ᱚᱱᱟ ᱠᱚ ᱚᱱᱟ ᱥᱟᱛᱮ ᱢᱮᱥᱟᱜᱼᱟ᱾ ᱟᱫᱚ ᱚᱱᱟ ᱠᱚ, ᱚᱱᱟ ᱫᱚ ᱵᱚᱦᱩᱛ ᱫᱤᱱ ᱦᱩᱭᱩᱜ ᱛᱮ ᱦᱩᱭᱩᱜ ᱛᱮ ᱦᱚᱭᱛᱳ ᱢᱤᱫᱴᱟᱝ ᱮᱴᱚᱢ, ᱵᱟᱨᱭᱟ ᱮᱴᱚᱢ ᱱᱚᱝᱠᱟ ᱠᱟᱛᱮ ᱢᱤᱫᱴᱷᱮᱡ ᱠᱟᱛᱮ ᱟᱫᱚ ᱚᱱᱟ ᱫᱚ ᱟᱥᱛᱮ ᱟᱥᱛᱮ ᱞᱟᱹᱴᱩᱜᱼᱟ᱾ ᱚᱱᱟ ᱫᱚ ᱰᱤᱴᱮᱞᱥ ᱮ ᱞᱟᱹᱭ ᱠᱮᱫᱟ ᱡᱮ ᱚᱱᱟ ᱜᱞᱮᱱᱰ ᱨᱮᱱᱟᱜ ᱠᱟᱹᱢᱤ ᱪᱮᱫ ᱞᱮᱠᱟ᱾ ᱛᱚ ᱱᱚᱜᱼᱚ ᱱᱟ ᱞᱟᱹᱭ ᱢᱮ ᱡᱮ ᱚᱥᱩᱵᱤᱫᱷᱟ ᱫᱚ ᱪᱤᱠᱟᱣ ᱠᱟᱱᱟ ᱢᱚᱴᱟ ᱵᱷᱟᱥᱟ ᱛᱮ, ᱢᱟᱱᱮ ᱪᱮᱫ ᱚᱥᱩᱵᱤᱫᱷᱟ ᱦᱩᱭ ᱠᱟᱱᱟ? ᱛᱚ ᱚᱥᱩᱵᱤᱫᱷᱟ ᱫᱚ ᱦᱩᱭᱩᱜ ᱠᱟᱱᱟ ᱡᱮ ᱚᱱᱟ ᱡᱟᱦᱟᱸ ᱜᱞᱮᱱᱰ ᱠᱤᱪᱷᱩ ᱫᱤᱱ ᱞᱟᱦᱟ, ᱯᱨᱟᱭ 2 ᱢᱟᱥ ᱞᱟᱦᱟ, ᱱᱚᱣᱟ ᱜᱞᱮᱱᱰ ᱦᱟᱹᱥᱩᱧ ᱠᱟᱱ ᱛᱟᱦᱮᱱᱟ᱾ ᱦᱟᱹᱥᱩᱧ ᱠᱟᱱ ᱛᱟᱦᱮᱱᱟ ᱵᱤᱥᱮᱥ ᱠᱚᱨᱮ ᱡᱚᱢ ᱥᱚᱢᱚᱭ᱾ ᱡᱚᱢ ᱥᱚᱢᱚᱭ ᱱᱚᱰᱮ, ᱢᱟᱱᱮ ᱱᱚᱣᱟ ᱞᱮᱸᱜᱟ ᱥᱮᱱᱟᱜ ᱟᱨᱠᱤ, ᱞᱮᱸᱜᱟ ᱥᱮᱱᱟᱜ ᱜᱞᱮᱱᱰ ᱨᱮ ᱦᱟᱹᱥᱩᱧ ᱠᱟᱱ ᱛᱟᱦᱮᱱᱟ ᱟᱨ ᱯᱷᱩᱞᱟᱹᱜ ᱠᱟᱱ ᱛᱟᱦᱮᱱᱟ ᱡᱚᱢ ᱥᱚᱢᱚᱭ, ᱫᱟᱠᱟ ᱡᱚᱢ ᱥᱚᱢᱚᱭ ᱵᱟ ᱡᱚᱠᱷᱚᱱ ᱠᱤᱪᱷᱩ ᱦᱮᱵᱤ ᱢᱤᱞ ᱤᱧ ᱡᱚᱢᱮᱫ ᱛᱟᱦᱮᱱᱟ, ᱡᱮᱢᱚᱱ ᱫᱟᱠᱟ, ᱢᱟᱱᱮ ᱥᱤᱧ ᱢᱟᱨᱥᱟᱞ, ᱢᱟᱱᱮ ᱵᱟᱥᱠᱮᱭᱟᱜ ᱢᱟᱸᱡᱟᱱ ᱠᱤ ᱠᱤᱫᱩᱵ᱾ ᱛᱚ ᱛᱚᱠᱷᱚᱱ ᱱᱚᱣᱟ ᱜᱞᱮᱱᱰ ᱯᱷᱩᱞᱟᱹᱜ ᱠᱟᱱ ᱛᱟᱦᱮᱱᱟ ᱟᱨ ᱦᱟᱹᱥᱩᱧ ᱠᱟᱱ ᱛᱟᱦᱮᱱᱟ᱾ ᱛᱚ ᱯᱷᱩᱞᱟᱹᱜ ᱨᱮᱱᱟᱜ ᱢᱮᱱ ᱠᱟᱨᱚᱱ 2 ᱢᱟᱥ ᱞᱟᱦᱟ ᱠᱷᱚᱱᱟᱜ? ᱯᱨᱟᱭ 2 ᱢᱟᱥ, ᱮᱠᱡᱟᱠᱴ ᱰᱮᱴ ᱛᱚ ᱵᱟᱹᱧ ᱫᱤᱥᱟᱹᱭᱮᱫᱟ, ᱛᱚ 2 ᱢᱟᱥ᱾ ᱯᱨᱚᱛᱷᱚᱢ ᱨᱮᱫᱚ ᱩᱱᱟᱹᱜ ᱫᱚ ᱥᱤᱨᱤᱭᱟᱥᱞᱤ ᱫᱚ ᱵᱟᱹᱧ ᱦᱟᱛᱟᱣ ᱠᱟᱫᱟ᱾ ᱢᱟᱱᱮ ᱤᱧ ᱢᱮᱱᱫᱟ ᱦᱚᱭᱛᱳ ᱦᱩᱭᱩᱜ ᱠᱟᱱᱟ ᱠᱳᱱᱳ ᱠᱟᱨᱚᱱ ᱛᱮ, ᱠᱳᱱᱳ ᱴᱮᱢᱯᱳᱨᱟᱨᱤ ᱠᱳᱱᱳ ᱠᱟᱨᱚᱱ ᱛᱮ ᱦᱚᱭᱛᱳ ᱦᱩᱭᱩᱜ ᱠᱟᱱᱟ, ᱟᱥᱛᱮ ᱟᱥᱛᱮ ᱪᱟᱵᱟᱜᱼᱟ᱾ ᱛᱚ ᱱᱚᱝᱠᱟ ᱱᱚᱝᱠᱟ ᱦᱩᱭᱩᱜ ᱠᱟᱱ ᱛᱟᱦᱮᱱᱟ᱾ ᱛᱟᱨᱯᱚᱨᱮ ᱚᱲᱟᱜ ᱨᱮᱦᱚᱸ ᱵᱟᱵᱟ ᱛᱟᱹᱠᱤᱱ ᱥᱟᱞᱟᱜ ᱤᱧ ᱜᱟᱞᱢᱟᱨᱟᱣ ᱠᱮᱫᱟ᱾ ᱜᱟᱞᱢᱟᱨᱟᱣ ᱠᱟᱛᱮ ᱵᱟᱵᱟ ᱛᱟᱹᱠᱤᱱ ᱦᱚᱸᱠᱤᱱ ᱢᱮᱱ ᱠᱮᱫᱟ, "ᱧᱮᱞ ᱦᱚᱪᱚᱜ ᱢᱮ᱾" ᱟᱫᱚ ᱤᱧ ᱢᱮᱱᱫᱟ, "ᱴᱷᱤᱠ ᱜᱮᱭᱟ, ᱦᱩᱭᱩᱜ ᱠᱟᱱᱟ, ᱦᱩᱭᱩᱜ ᱠᱟᱱᱟ, ᱟᱥᱛᱮ ᱟᱥᱛᱮ ᱴᱷᱤᱠᱚᱜᱼᱟ ᱡᱟᱹᱱᱤᱡ᱾" ᱛᱚᱠᱷᱚᱱ ᱫᱚ ᱦᱟᱞᱠᱟ ᱧᱚᱜ ᱦᱟᱹᱥᱩ ᱛᱟᱦᱮᱸ ᱠᱟᱱᱟ ᱵᱟᱝ? ᱵᱟᱝ, ᱦᱟᱹᱥᱩ ᱫᱚ ᱴᱷᱤᱠ ᱜᱮᱭᱟ, ᱛᱚᱠᱷᱚᱱ ᱜᱮ ᱵᱮᱥᱤ ᱛᱟᱦᱮᱸ ᱠᱟᱱᱟ᱾ ᱟᱪᱪᱷᱟ, 2 ᱢᱟᱥ ᱞᱟᱦᱟ ᱠᱤ ᱟᱨᱚ ᱡᱟᱦᱟᱸ ᱛᱤᱥᱮᱢ ᱵᱩᱡᱽ ᱵᱟᱲᱟ ᱟᱠᱟᱫ ᱛᱟᱦᱮᱱᱟ? ᱵᱟᱝ, ᱵᱟᱝ, ᱵᱟᱝ᱾ ᱛᱚ ᱦᱟᱹᱥᱩ ᱠᱟᱱ ᱛᱟᱦᱮᱱᱟ᱾ ᱛᱟᱨᱯᱚᱨᱮ ᱟᱞᱴᱤᱢᱮᱴᱞᱤ ᱦᱩᱭᱩᱜ ᱦᱩᱭᱩᱜ ᱛᱮ ᱠᱤᱪᱷᱩ ᱫᱤᱱ ᱞᱟᱦᱟᱧ ᱧᱮᱞ ᱮᱫᱟ ᱞᱮᱸᱜᱟ ᱥᱮᱱᱟᱜ ᱱᱚᱣᱟ, ᱚᱱᱟ ᱟᱞᱟᱝ ᱞᱟᱛᱟᱨ ᱥᱮᱫ ᱱᱟᱥᱮᱱᱟᱜ ᱤᱱᱯᱷᱮᱠᱥᱮᱱ ᱞᱮᱠᱟᱧ ᱵᱩᱡᱽ ᱮᱫᱟ᱾ ᱤᱱᱯᱷᱮᱠᱥᱮᱱ ᱢᱟᱱᱮ ᱡᱮᱢᱚᱱ ᱜᱷᱟ ᱴᱟᱭᱤᱯ, ᱡᱮᱢᱚᱱ ᱟᱞᱟᱝ ᱨᱮ ᱜᱷᱟᱜᱼᱟ, ᱥᱮᱨᱚᱠᱚᱢ ᱜᱷᱟ ᱴᱟᱭᱤᱯ ᱵᱩᱡᱩᱜ ᱠᱟᱱᱟ ᱟᱨᱠᱤ, ᱢᱟᱱᱮ ᱦᱟᱹᱥᱩ ᱠᱟᱱᱟ ᱜᱷᱟ ᱴᱟᱭᱤᱯ᱾ ᱛᱚᱠᱷᱚᱱᱤᱧ ᱢᱮᱱ ᱵᱩᱡᱽ ᱠᱮᱫᱟ ᱦᱚᱭᱛᱳ ᱥᱤᱨᱤᱭᱟᱥᱞᱤ ᱠᱤᱪᱷᱩ ᱦᱩᱭᱩᱜ ᱠᱟᱱᱟ ᱵᱷᱤᱛᱤᱨ ᱨᱮ᱾ ᱛᱚ ᱛᱚᱠᱷᱚᱱᱤᱧ ᱢᱮᱱᱫᱟ ᱵᱟᱝ, ᱰᱟᱠᱛᱟᱨ ᱴᱷᱮᱱ ᱩᱫᱩᱜ ᱨᱮᱱᱟᱜ ᱫᱚᱨᱠᱟᱨ ᱢᱮᱱᱟᱜᱼᱟ᱾ ᱟᱪᱪᱷᱟ, ᱛᱟᱦᱞᱮ ᱯᱷᱟᱥᱴ ᱥᱴᱮᱯ ᱛᱮ ᱪᱮᱫ ᱛᱟᱦᱮᱸ ᱠᱟᱱᱟ? ᱰᱟᱠᱛᱟᱨ ᱚᱠᱟᱨᱮᱢ ᱧᱮᱞ ᱦᱚᱪᱚ ᱠᱮᱫᱟ? ᱪᱮᱫ ᱥᱟᱡᱮᱥᱚᱱ ᱮ ᱮᱢᱟᱫ ᱢᱮᱭᱟ? ᱛᱟᱨᱯᱚᱨᱮ ᱰᱟᱠᱛᱟᱨ ᱴᱷᱮᱱ ᱤᱧ ᱪᱟᱞᱟᱣ ᱞᱮᱱᱟ, ᱯᱩᱨᱩᱞᱤᱭᱟᱹ ᱰᱟᱠᱛᱟᱨ ᱨᱮ᱾ ᱯᱩᱨᱩᱞᱤᱭᱟᱹ ᱨᱮ ᱢᱤᱫᱴᱟᱝ ᱰᱟᱠᱛᱟᱨ ᱢᱮᱱᱟᱭᱟ, ᱫᱮᱵᱟᱥᱤᱥ ᱵᱤᱥᱥᱟᱥ᱾ ᱛᱚ ᱩᱱᱤ ᱴᱷᱮᱱ ᱪᱟᱞᱟᱣ ᱮᱱᱟ, ᱩᱱᱤ ᱪᱟᱞᱟᱣ ᱠᱟᱛᱮᱧ ᱩᱫᱩᱜ ᱟᱫᱮᱭᱟ᱾ ᱛᱟᱨᱯᱚᱨᱮ ᱩᱱᱤ ᱧᱮᱞ ᱠᱮᱫᱟ, ᱡᱟᱦᱟᱸ ᱯᱨᱚᱥᱤᱰᱤᱭᱳᱨ ᱠᱟᱱᱟ, ᱡᱚᱴᱮᱫ ᱠᱟᱛᱮ ᱧᱮᱞ ᱠᱮᱫᱟ ᱵᱷᱤᱛᱤᱨ ᱨᱮ, ᱧᱮᱞ ᱠᱮᱫᱟᱭ ᱵᱷᱤᱛᱤᱨ ᱨᱮ, ᱛᱤ ᱥᱟᱢᱵᱟᱣ ᱠᱟᱛᱮ, ᱤᱭᱟᱹᱛᱮ, ᱜᱞᱟᱵᱷᱥ ᱦᱚᱨᱚᱜ ᱠᱟᱛᱮ ᱛᱤ ᱥᱟᱢᱵᱟᱣ ᱠᱟᱛᱮ ᱧᱮᱞ ᱠᱮᱫᱟᱭ, ᱢᱮᱱ ᱠᱮᱫᱟᱭ ᱡᱮ ᱱᱚᱣᱟ ᱫᱚ ᱥᱟᱵᱢᱮᱱᱰᱤᱵᱩᱞᱟᱨ ᱥᱤᱭᱟᱞᱟ, ᱟᱵᱟᱨ ᱦᱤᱲᱤᱧ ᱮᱫᱟ, ᱥᱟᱵᱢᱮᱱᱰᱤᱵᱩᱞᱟᱨ ᱥᱤᱭᱟᱞᱟᱰᱮᱱᱟᱭᱴᱤᱥ᱾ ᱥᱟᱵᱢᱮᱱᱰᱤᱵᱩᱞᱟᱨ ᱥᱤᱭᱟᱞᱟᱰᱮᱱᱟᱭᱴᱤᱥ᱾ ᱥᱟᱵᱢᱮᱱᱰᱤᱵᱩᱞᱟᱨ ᱥᱤᱭᱟᱞᱟ᱾ ᱥᱤᱭᱟᱞᱟᱰᱮᱱᱟᱭᱴᱤᱥ᱾ ᱥᱤᱭᱟᱞᱟᱰᱮᱱᱟᱭᱴᱤᱥ᱾ ᱥᱟᱵᱢᱮᱱᱰᱤᱵᱩᱞᱟᱨ ᱥᱤᱭᱟᱞᱟᱰᱮᱱᱟᱭᱴᱤᱥ᱾ ᱛᱟᱨᱯᱚᱨᱮ ᱢᱮᱛᱟᱫᱤᱧᱟ ᱟᱢᱟᱜ ᱫᱚ ᱚᱱᱟ ᱯᱨᱚᱵᱞᱮᱢ ᱦᱩᱭ ᱠᱟᱱᱟ, ᱥᱟᱵᱢᱮᱱᱰᱤᱵᱩᱞᱟᱨ ᱜᱞᱮᱱᱰ ᱨᱮ ᱥᱴᱳᱱ ᱦᱩᱭ ᱠᱟᱱᱟ᱾ ᱛᱚ ᱛᱟᱨᱯᱚᱨᱮ ᱠᱤᱪᱷᱩ ᱴᱮᱥᱴ, ᱦᱮᱸ᱾ ᱫᱷᱤᱨᱤ ᱦᱩᱭ ᱠᱟᱱᱟ, ᱱᱤᱱᱟᱹᱜ ᱢᱟᱨᱟᱝ ᱢᱤᱫᱴᱟᱝ ᱫᱷᱤᱨᱤ᱾ ᱩᱱᱟᱹᱜ ᱫᱚ ᱵᱟᱝ, ᱮᱠᱴᱩ ᱠᱚᱢ ᱟᱨᱠᱤ, ᱚᱱᱟ 2 ᱥᱮᱱᱴᱤᱢᱤᱴᱟᱨ, ᱱᱤᱱᱟᱹᱜ ᱢᱟᱨᱟᱝ, ᱱᱤᱱᱟᱹᱜ ᱢᱟᱨᱟᱝ᱾ 2 ᱥᱮᱱᱴᱤᱢᱤᱴᱟᱨ᱾ ᱦᱚᱯᱚᱱ ᱦᱚᱯᱚᱱ᱾ ᱦᱮᱸ, 2 ᱥᱮᱱᱴᱤᱢᱤᱴᱟᱨ, ᱦᱚᱯᱚᱱ ᱦᱚᱯᱚᱱ᱾ ᱦᱚᱯᱚᱱ ᱦᱚᱯᱚᱱ ᱢᱟᱱᱮ ᱚᱱᱟ ᱜᱞᱮᱱᱰ ᱦᱤᱥᱟᱹᱵ ᱛᱮᱫᱚ ᱞᱟᱹᱴᱩ ᱜᱮᱭᱟ᱾ ᱡᱟᱭᱦᱳᱠ, ᱛᱚ ᱛᱟᱨᱯᱚᱨᱮ ᱠᱤᱪᱷᱩ ᱴᱮᱥᱴ ᱮᱢᱟᱫᱤᱧᱟ, ᱛᱟᱨ ᱢᱚᱫᱽᱫᱷᱮ USG ᱛᱟᱦᱮᱸ ᱠᱟᱱᱟ, FNAC ᱛᱟᱦᱮᱸ ᱠᱟᱱᱟ, ᱟᱨ ᱠᱤᱪᱷᱩ ᱵᱞᱟᱰ ᱴᱮᱥᱴ ᱛᱟᱦᱮᱸ ᱠᱟᱱᱟ᱾ ᱛᱟᱨᱯᱚᱨᱮ USG ᱨᱮ ᱧᱮᱞ ᱦᱩᱭᱱᱟ, USG ᱨᱮ ᱢᱮᱱᱫᱟ ᱡᱮ ᱡᱟᱦᱟᱸ USG ᱠᱚᱨᱟᱣ ᱛᱟᱦᱮᱸ, ᱢᱮᱱᱫᱟ ᱵᱷᱟᱞᱤ ᱜᱮ ᱞᱟᱹᱴᱩ ᱦᱩᱭ ᱠᱟᱱᱟ᱾ USG, ᱟᱞᱴᱨᱟᱥᱳᱱᱳᱜᱨᱟᱯᱷᱤ᱾ ᱟᱞᱴᱨᱟᱥᱳᱱᱳᱜᱨᱟᱯᱷᱤ, ᱚᱱᱟ ᱫᱚ ᱪᱮᱫ ᱞᱮᱠᱟ ᱴᱮᱥᱴ ᱦᱩᱭᱱᱟ, ᱪᱮᱫ ᱞᱮᱠᱟ ᱠᱚ ᱧᱮᱞ ᱠᱮᱫᱟ? ᱚᱱᱟ ᱫᱚ ᱡᱮᱢᱚᱱ, ᱚᱱᱟ ᱫᱚ ᱠᱚᱢᱚᱱ ᱡᱚᱠᱷᱚᱱ ᱤᱭᱟᱹ, ᱢᱟᱱᱮ ᱟᱭᱳ ᱦᱚᱲ ᱠᱚ ᱡᱚᱠᱷᱚᱱ ᱠᱚ ᱯᱨᱮᱜᱱᱮᱱᱥᱤᱜᱼᱟ, ᱯᱨᱮᱜᱱᱮᱱᱥᱤ ᱴᱮᱥᱴ ᱡᱚᱠᱷᱚᱱ ᱦᱩᱭᱩᱜ ᱛᱟᱠᱚᱣᱟ, ᱡᱚᱠᱷᱚᱱ ᱠᱚ, ᱢᱟᱱᱮ, ᱛᱚᱠᱷᱚᱱ ᱞᱟᱡ ᱨᱮ ᱵᱮᱵᱤ ᱵᱟᱠᱚ ᱧᱮᱞ ᱠᱚᱣᱟ, ᱤᱭᱟᱹ ᱠᱟᱛᱮᱫ, ᱟᱞᱴᱨᱟᱥᱟᱣᱩᱱᱰ ᱤᱭᱟᱹ ᱠᱟᱛᱮᱫ, ᱤᱢᱮᱡᱽ ᱛᱮ᱾ ᱦᱮᱸ, ᱡᱚᱠᱷᱚᱱ ᱟᱭᱳ ᱦᱚᱲ, ᱪᱮᱫ ᱞᱮᱠᱟ ᱵᱚ ᱢᱮᱱᱟ ᱚᱱᱟ ᱫᱚ, ᱦᱚᱲᱢᱚ ᱦᱟᱢᱟᱞ ᱠᱚ ᱛᱟᱦᱮᱱᱟ ᱥᱮ ᱯᱨᱮᱜᱱᱮᱱᱴ ᱠᱚ ᱛᱟᱦᱮᱱᱟ, ᱟᱨ ᱠᱚ ᱪᱮᱠ ᱠᱚᱣᱟ ᱡᱮ ᱜᱤᱫᱽᱨᱟᱹ ᱪᱮᱫ ᱞᱮᱠᱟ ᱢᱮᱱᱟᱭᱟ, ᱛᱤᱱᱟᱹᱜ ᱢᱟᱥ, ᱱᱤᱱᱟᱹᱜ ᱢᱟᱥ ᱯᱚᱨᱮ᱾ ᱛᱚ ᱚᱱᱟ ᱞᱟᱡ ᱨᱮ ᱢᱤᱫᱴᱟᱝ ᱡᱮᱞᱤ ᱞᱮᱠᱟᱱᱟᱜ ᱡᱤᱱᱤᱥ ᱠᱚ ᱞᱟᱜᱟᱣᱟᱜᱼᱟ, ᱟᱨ ᱚᱱᱟ ᱢᱤᱫᱴᱟᱝ ᱢᱮᱥᱤᱱ ᱛᱟᱦᱮᱱᱟ᱾ ᱚᱱᱟ ᱢᱮᱥᱤᱱ ᱛᱮ ᱜᱷᱟᱥᱟᱣ, ᱚᱱᱟᱜᱮ USG ᱤᱭᱟᱹ᱾ USG᱾ ᱛᱚ ᱱᱚᱰᱮ ᱠᱚ ᱧᱮᱞ ᱠᱮᱫ ᱛᱟᱢᱟ? ᱚᱸᱰᱮ ᱠᱚ ᱧᱮᱞ ᱠᱮᱫᱟ ᱯᱩᱨᱩᱞᱤᱭᱟᱹ ᱨᱮ᱾ ᱯᱩᱨᱩᱞᱤᱭᱟᱹ ᱨᱮ ᱤᱭᱟᱹ ᱨᱮ ᱦᱩᱭ ᱞᱮᱱᱟ, ᱢᱚᱰᱟᱨᱱ ᱰᱟᱭᱜᱱᱚᱥᱴᱤᱠᱥ, ᱢᱚᱰᱟᱨᱱ ᱰᱟᱭᱜᱱᱚᱥᱴᱤᱠᱥ᱾ ᱢᱚᱰᱟᱨᱱ ᱰᱟᱭᱜᱱᱚᱥᱴᱤᱠᱥ᱾ ᱟᱨ ᱵᱟᱨᱭᱟ ᱪᱮᱫ ᱴᱮᱥᱴ ᱮᱢ ᱞᱟᱹᱭ ᱠᱮᱫᱟ? FNAC᱾ FNAC᱾ ᱦᱮᱸ, FNAC, fine needle analysis cytology. ᱚᱱᱟ ᱫᱚ ᱚᱱᱟ ᱴᱮᱥᱴ ᱫᱚ ᱪᱮᱫ ᱞᱮᱠᱟ ᱦᱩᱭᱩᱜᱼᱟ? ᱵᱮᱥᱤᱠᱮᱞᱤ ᱚᱱᱟ ᱫᱚ ᱡᱟᱦᱟᱸ ᱨᱮ, ᱵᱮᱥᱤᱠᱮᱞᱤ ᱱᱚᱣᱟ ᱫᱚ ᱢᱮᱱᱞᱤ ᱠᱮᱱᱥᱟᱨᱟᱥ ᱥᱮᱞ ᱠᱟᱱᱟ ᱥᱮ ᱵᱟᱝ, ᱠᱮᱱᱥᱟᱨᱟᱥ ᱠᱳᱱᱳ ᱴᱤউᱢᱟᱨ ᱯᱷᱚᱨᱢ ᱠᱟᱱᱟ ᱥᱮ ᱵᱟᱝ, ᱚᱱᱟ ᱴᱮᱥᱴ ᱞᱟᱹᱜᱤᱫ ᱚᱱᱟ ᱠᱚ ᱵᱤᱥᱮᱥ ᱠᱚᱨᱮ ᱠᱚ ᱯᱨᱮᱯᱷᱟᱨᱟ᱾ ᱛᱚᱵᱮ ᱚᱱᱟ ᱫᱚ ᱢᱤᱫᱴᱟᱝ ᱮᱡᱽ ᱞᱟᱭᱤᱠ ᱵᱟᱭᱳᱯᱥᱤ ᱠᱟᱱᱟ, ᱛᱚᱵᱮ ᱚᱱᱟ ᱫᱚ ᱟᱨᱚ ᱯᱷᱟᱭᱤᱱ ᱱᱤᱰᱞ ᱠᱟᱛᱮ, ᱢᱟᱱᱮ ᱚᱱᱟ ᱫᱚ ᱥᱩᱫᱷᱩ ᱱᱤᱰᱞ ᱥᱟᱢᱵᱟᱣ ᱠᱟᱛᱮ ᱥᱟᱵ ᱠᱟᱜ ᱢᱮ ᱛᱤ ᱨᱮᱱᱟᱜ FNAC ᱦᱩᱭᱩᱜᱼᱟ᱾ ᱛᱚ ᱱᱚᱰᱮ ᱱᱤᱰᱞ ᱠᱚ ᱥᱟᱢᱵᱟᱣᱟ, ᱱᱤᱰᱞ ᱥᱟᱢᱵᱟᱣ ᱠᱟᱛᱮ ᱵᱷᱤᱛᱤᱨ ᱨᱮᱱᱟᱜ ᱡᱟᱦᱟᱸ ᱴᱤᱥᱩ, ᱥᱩᱭ ᱠᱚ ᱥᱟᱢᱵᱟᱣᱟ᱾ ᱥᱩᱭ, ᱵᱷᱤᱛᱤᱨ ᱨᱮᱱᱟᱜ ᱡᱟᱦᱟᱸ ᱨᱮ ᱤᱭᱟᱹ ᱦᱩᱭᱩᱜ ᱠᱟᱱᱟ ᱥᱟᱥᱯᱮᱠᱴᱮᱰ, ᱚᱱᱟ ᱴᱤᱥᱩ ᱠᱚ ᱤᱭᱟᱹᱭᱟ, ᱥᱮᱨᱮᱧ ᱥᱟᱠᱟ ᱩᱰᱩᱠᱚᱜ, ᱢᱟᱱᱮ ᱤᱛᱤᱡ ᱠᱟᱛᱮ ᱠᱚ ᱩᱰᱩᱠᱟ, ᱚᱱᱠᱟᱱᱟᱜ ᱢᱤᱫᱴᱟᱝ ᱢᱮᱥᱤᱱ ᱢᱮᱱᱟᱜ ᱟᱠᱟᱫᱟ᱾ ᱢᱮᱥᱤᱱ ᱫᱚ ᱵᱟᱝ, ᱢᱟᱱᱮ ᱥᱤᱢᱯᱮᱞ ᱥᱤᱨᱤᱧ ᱢᱮᱱᱟᱜᱼᱟ, ᱥᱤᱢᱯᱮᱞ ᱥᱤᱨᱤᱧ, ᱥᱤᱢᱯᱮᱞ ᱥᱤᱨᱤᱧ ᱠᱚ ᱥᱟᱵᱟ, ᱚᱸᱰᱮ ᱱᱟᱥᱮᱱᱟᱜ ᱠᱚ ᱰᱮᱢᱮᱡᱟ, ᱚᱱᱟ ᱠᱷᱚᱡ ᱥᱤᱨᱤᱧ ᱛᱮ ᱚᱱᱟ ᱥᱮᱞ ᱠᱚ ᱩᱰᱩᱠᱟ ᱟᱨᱠᱤ᱾ ᱥᱮᱞ ᱢᱟᱱᱮ ᱠᱳᱥ, ᱠᱟᱹᱴᱤᱡ ᱠᱟᱹᱴᱤᱡ, ᱠᱷᱩᱵᱮᱭ ᱠᱷᱩᱫᱨᱚ᱾ ᱛᱚ ᱚᱱᱟ ᱥᱮᱞ ᱠᱚ ᱩᱰᱩᱠᱟ, ᱥᱮᱞ ᱩᱰᱩᱠ ᱠᱟᱛᱮ ᱴᱮᱥᱴ ᱦᱩᱭᱩᱜᱼᱟ ᱡᱮ ᱚᱱᱟ ᱠᱮᱱᱥᱟᱨᱟᱥ ᱠᱟᱱᱟ ᱥᱮ ᱵᱟᱝ, ᱴᱤᱭᱩᱢᱟᱨᱟᱥ ᱠᱟᱱᱟ ᱥᱮ ᱵᱟᱝ, ᱵᱟ ᱚᱱᱟ ᱨᱮᱱᱟᱜ ᱪᱮᱫ ᱚᱱᱟ ᱨᱮᱱᱟᱜ ᱠᱮᱨᱮᱠᱴᱟᱨᱤᱥᱴᱤᱠᱥ ᱢᱮᱱᱟᱜᱼᱟ ᱵᱷᱤᱛᱤᱨ ᱨᱮ, ᱠᱳᱱᱳ ᱤᱱᱯᱷᱮᱠᱴ, ᱢᱟᱱᱮ ᱥᱯᱨᱮᱰᱤᱝ ᱠᱮᱨᱮᱠᱴᱟᱨᱤᱥᱴᱤᱠ ᱢᱮᱱᱟᱜᱼᱟ ᱥᱮ ᱵᱟᱝ ᱚᱱᱟ ᱨᱮᱱᱟᱜ᱾ ᱟᱨ ᱢᱤᱫᱴᱟᱝ ᱴᱮᱥᱴ, ᱵᱞᱟᱰ ᱴᱮᱥᱴ᱾ ᱚᱱᱟ ᱫᱚ ᱵᱞᱟᱰ ᱴᱮᱥᱴ ᱛᱟᱦᱮᱸ ᱠᱟᱱᱟ ᱠᱤᱪᱷᱩ, ᱩᱱᱟᱹᱜ ᱯᱟᱨᱴᱤᱠᱩᱞᱟᱨᱞᱤ ᱫᱤᱥᱟᱹ ᱫᱚ ᱵᱟᱹᱱᱩᱜ ᱛᱤᱧᱟᱹ, ᱛᱚᱵᱮ ᱤᱭᱟᱹ ᱛᱟᱦᱮᱸ ᱠᱟᱱᱟ ᱠᱤᱪᱷᱩ, ᱦᱤᱢᱳᱜᱞᱳᱵᱤᱱ ᱮᱥᱚᱵ ᱨᱩᱴᱤᱱ ᱴᱮᱥᱴ ᱛᱟᱦᱮᱸ ᱠᱟᱱᱟ ᱠᱤᱪᱷᱩ᱾ ᱟᱪᱪᱷᱟ, ᱚᱱᱟ ᱴᱮᱥᱴ ᱦᱩᱭᱱᱟ, ᱟᱨ ᱛᱤᱱᱟᱹᱜ ᱫᱤᱱ ᱯᱚᱨᱮ ᱨᱤᱯᱳᱨᱴ ᱠᱚ ᱮᱢᱟᱫ ᱢᱮᱭᱟ? ᱟᱨ ᱨᱤᱯᱳᱨᱴ ᱠᱟᱛᱮ ᱪᱮᱫ ᱠᱚ ᱢᱮᱛᱟᱫ ᱢᱮᱭᱟ? ᱛᱟᱨᱯᱚᱨᱮ ᱨᱤᱯᱳᱨᱴ 2 ᱫᱤᱱ ᱯᱚᱨᱮ ᱠᱚ ᱮᱢᱟᱫᱤᱧᱟ᱾ 2 ᱫᱤᱱ ᱯᱚᱨᱮ ᱛᱟᱨᱯᱚᱨᱮ ᱟᱵᱟᱨ ᱰᱟᱠᱛᱟᱨ ᱴᱷᱮᱡ ᱪᱟᱞᱟᱣ ᱦᱩᱭᱱᱟ, ᱰᱟᱠᱛᱟᱨᱮ ᱢᱮᱛᱟᱫᱤᱧᱟ ᱡᱮ ᱱᱚᱣᱟ ᱫᱚ ᱠᱚᱱᱯᱷᱟᱨᱢ ᱱᱚᱣᱟ ᱠᱟᱱ ᱜᱮᱭᱟ, ᱢᱟᱱᱮ ᱮᱠᱫᱚᱢ ᱞᱟᱹᱴᱩ ᱜᱮᱭᱟ ᱫᱷᱤᱨᱤ ᱫᱚ, ᱛᱚ ᱱᱚᱣᱟ ᱫᱚ ᱥᱟᱨᱡᱟᱨᱤ ᱠᱟᱛᱮ ᱩᱰᱩᱠ ᱞᱟᱜᱟᱜᱼᱟ, ᱢᱟᱱᱮ ᱥᱟᱵᱢᱮᱱᱰᱤᱵᱩᱞᱟᱨ ᱜᱞᱮᱱᱰ ᱮᱠᱥᱤᱥᱚᱱ᱾ ᱟᱪᱪᱷᱟ᱾ ᱮᱠᱥᱤᱥᱚᱱ ᱢᱟᱱᱮ ᱚᱱᱟ ᱠᱚ ᱜᱮᱫ ᱵᱟᱫ ᱠᱟᱜᱼᱟ ᱟᱨᱠᱤ᱾ ᱟᱪᱪᱷᱟ, ᱛᱚ ᱚᱱᱟ ᱚᱯᱟᱨᱮᱥᱚᱱ ᱠᱷᱟᱹᱛᱤᱨ ᱜᱮ ᱟᱫᱚ ᱪᱮᱫ ᱞᱮᱠᱟ ᱚᱸᱰᱮ ᱨᱮᱱ ᱰᱟᱠᱛᱟᱨ ᱱᱚᱰᱮ ᱨᱮᱯᱷᱟᱨ ᱠᱮᱫ ᱢᱮᱭᱟ ᱥᱮ? ᱵᱟᱝ, ᱚᱸᱰᱮ ᱨᱮᱱ ᱰᱟᱠᱛᱟᱨ ᱱᱚᱰᱮ ᱫᱚ ᱵᱟᱭ ᱨᱮᱯᱷᱟᱨ ᱠᱟᱫᱤᱧᱟ᱾ ᱤᱧ ᱛᱟᱨᱯᱚᱨᱮ ᱚᱲᱟᱜ ᱦᱚᱲ ᱥᱟᱞᱟᱜ ᱤᱧ ᱟᱞᱳᱪᱚᱱᱟ ᱠᱮᱫᱟ᱾ ᱟᱞᱳᱪᱚᱱᱟ ᱠᱟᱛᱮ ᱛᱟᱨᱯᱚᱨᱮ ᱡᱚᱛᱚ ᱦᱚᱲ ᱜᱮ, ᱚᱲᱟᱜ ᱦᱚᱲ ᱥᱟᱞᱟᱜ, ᱚᱯᱷᱤᱥ ᱨᱮᱱ ᱠᱤᱪᱷᱩ ᱯᱚᱨᱤᱪᱤᱛᱚ, ᱢᱟᱱᱮ ᱠᱟᱞᱤᱜ ᱥᱟᱞᱟᱜ ᱤᱧ ᱜᱟᱞᱢᱟᱨᱟᱣ ᱠᱮᱫᱟ᱾ ᱩᱱᱠᱩ ᱠᱚ ᱢᱮᱱᱫᱟ ᱡᱮ ᱡᱮᱠᱳᱱᱳ ᱥᱟᱨᱡᱟᱨᱤ ᱨᱮ ᱢᱤᱫᱴᱟᱝ ᱥᱮᱠᱮᱱᱰ ᱚᱯᱤᱱᱤᱭᱚᱱ ᱦᱟᱛᱟᱣ ᱫᱚ ᱫᱚᱨᱠᱟᱨ ᱠᱟᱱᱟ, ᱠᱟᱨᱚᱱ ᱢᱤᱫᱴᱟᱝ ᱥᱤᱝᱜᱮᱞ ᱚᱯᱤᱱᱤᱭᱚᱱ ᱛᱮ ᱠᱳᱱᱳ ᱥᱟᱨᱡᱟᱨᱤ ᱠᱚᱨᱟᱣ ᱫᱚ ᱵᱟᱝ ᱴᱷᱤᱠᱟ᱾ ᱠᱟᱨᱚᱱ ᱦᱚᱭᱛᱳ ᱚᱱᱟ ᱨᱮᱱᱟᱜ ᱠᱳᱱᱳ ᱦᱚᱭᱛᱳ ᱟᱫᱟᱨ ᱮᱝᱜᱮᱞᱥ ᱛᱟᱦᱮᱸ ᱫᱟᱲᱮᱭᱟᱜᱼᱟ, ᱢᱟᱱᱮ ᱚᱱᱟᱛᱮ ᱡᱮ ᱚᱣᱟᱱ ᱮᱱᱰ ᱚᱱᱞᱤ ᱡᱮ ᱥᱟᱨᱡᱟᱨᱤ ᱜᱮ ᱦᱚᱭᱛᱳ ᱩᱯᱟᱭ ᱵᱟᱝ ᱦᱚᱸ ᱛᱟᱦᱮᱸ ᱫᱟᱲᱮᱭᱟᱜᱼᱟ᱾ ᱛᱚ ᱚᱱᱟ ᱦᱚᱛᱮᱡ ᱛᱮ ᱢᱤᱫᱴᱟᱝ ᱡᱟᱥᱴ ᱢᱟᱱᱮ ᱟᱨ ᱢᱤᱫᱴᱟᱝ ᱵᱷᱤᱭᱩ ᱟᱨᱠᱤ, ᱡᱮ ᱡᱚᱛᱚ ᱠᱤᱪᱷᱩ ᱴᱷᱤᱠ ᱴᱷᱟᱠ ᱦᱩᱭᱩᱜ ᱠᱟᱱᱟ, ᱡᱮ ᱵᱟᱱᱟᱨ ᱰᱟᱠᱛᱟᱨᱟᱜ ᱵᱷᱤᱭᱩ ᱡᱩᱫᱤ ᱥᱮᱢᱚᱜᱼᱟ, ᱤᱱᱰᱤᱯᱮᱱᱰᱮᱱᱴ ᱰᱟᱠᱛᱟᱨᱟᱜ, ᱛᱟᱦᱚᱞᱮ ᱠᱷᱟᱱ ᱫᱚ ᱮᱴᱞᱤᱥᱴ ᱠᱚᱱᱯᱷᱟᱨᱢᱚᱜᱼᱟ ᱡᱮ ᱦᱮᱸ, ᱱᱚᱣᱟ ᱜᱮ ᱦᱚᱭᱛᱳ ᱴᱨᱩᱛᱷ ᱠᱟᱱᱟ᱾ ᱟᱪᱪᱷᱟ, ᱟᱪᱪᱷᱟ᱾ ᱛᱟᱨᱯᱚᱨᱮ ᱱᱚᱰᱮ ᱠᱳᱞᱠᱟᱛᱟ ᱨᱮ ᱦᱮᱡ ᱦᱩᱭᱱᱟ, ᱟᱨ ᱠᱳᱞᱠᱟᱛᱟ ᱚᱠᱟ ᱦᱚᱥᱯᱤᱴᱟᱞ ᱨᱮ ᱴᱨᱤᱴᱢᱮᱱᱴ ᱦᱩᱭᱩᱜ ᱠᱟᱱᱟ? ᱛᱟᱨᱯᱚᱨᱮ ᱚᱸᱰᱮ ᱠᱷᱚᱡ ᱦᱮᱡ ᱮᱱᱟᱹᱧ ᱟᱢᱨᱤ ᱦᱚᱥᱯᱤᱴᱟᱞ ᱥᱚᱞᱴ ᱞᱮᱠ ᱨᱮ᱾ ᱟᱢᱨᱤ ᱦᱚᱥᱯᱤᱴᱟᱞ ᱫᱚ ᱟᱞᱮᱭᱟᱜ ᱰᱤᱯᱟᱨᱴᱢᱮᱱᱴᱟᱞ ᱮᱢᱯᱮᱱᱮᱞ ᱦᱚᱥᱯᱤᱴᱟᱞ ᱠᱟᱱᱟ, ᱛᱚ ᱱᱚᱣᱟ ᱨᱮᱱᱟᱜ ᱡᱟᱦᱟᱸ ᱴᱨᱤᱴᱢᱮᱱᱴ ᱨᱮᱱᱟᱜ ᱮᱠᱥᱯᱮᱱᱥᱮᱥ ᱵᱟ ᱠᱷᱚᱨᱪᱟ ᱠᱚ, ᱚᱱᱟ ᱟᱞᱮ ᱨᱤᱤᱢᱵᱟᱨᱥ ᱠᱟᱛᱮ ᱞᱮ ᱧᱟᱢ ᱫᱟᱲᱮᱭᱟᱜᱼᱟ᱾ ᱛᱚ ᱚᱱᱟ ᱦᱚᱛᱮᱡ ᱛᱮ ᱱᱚᱣᱟ ᱦᱚᱥᱯᱤᱴᱟᱞ ᱪᱩᱡᱽ ᱠᱟᱱᱟ, ᱮᱵᱚᱝ ᱱᱚᱣᱟ ᱡᱮ ᱰᱟᱠᱛᱟᱨ ᱡᱟᱦᱟᱸᱭ ᱤᱭᱟᱹ ᱦᱩᱭ ᱠᱟᱱᱟ, ᱪᱩᱡᱽ ᱦᱩᱭ ᱠᱟᱱᱟ, ᱵᱟ ᱡᱟᱦᱟᱸᱭ ᱥᱚᱸᱜᱮ ᱫᱮᱠᱷᱟᱣ ᱦᱩᱭᱩᱜ ᱠᱟᱱᱟ, ᱩᱱᱤ ᱫᱚ ᱟᱨ ᱢᱤᱫᱴᱟᱝ ᱟᱞᱮᱨᱮᱱ ᱯᱚᱨᱤᱪᱤᱛᱚ ᱢᱤᱫᱴᱟᱝ ᱠᱟᱞᱤᱜᱽ ᱨᱮᱱ, ᱢᱟᱱᱮ ᱟᱨ ᱡᱮᱦᱮᱛᱩ ᱠᱚᱞᱤᱜᱽ ᱢᱟᱱᱮ ᱠᱟᱞᱤᱜᱽ, ᱢᱟᱱᱮ ᱟᱞᱮ ᱠᱚᱞᱮᱡᱽ ᱨᱮᱱ ᱜᱮ ᱤᱧ ᱨᱮᱱ ᱡᱩᱱᱤᱭᱟᱨ ᱛᱟᱦᱮᱸ ᱠᱟᱱᱟ, ᱩᱱᱤ ᱨᱮᱱ ᱟᱡ ᱫᱟᱫᱟ ᱰᱟᱠᱛᱟᱨ ᱠᱟᱱᱟᱭ ᱠᱳᱞᱠᱟᱛᱟ ᱨᱮᱱ᱾ ᱛᱚ ᱩᱱᱤ ᱜᱮ ᱠᱩᱞᱤ ᱦᱩᱭ ᱞᱮᱱᱟ ᱡᱮ ᱱᱚᱝᱠᱟᱱ ᱜᱮ ᱵᱮᱯᱟᱨ, ᱛᱚ ᱟᱨ ᱢᱤᱫᱴᱟᱝ ᱥᱮᱠᱮᱱᱰ ᱚᱯᱤᱱᱤᱭᱚᱱ ᱤᱧ ᱠᱷᱚᱡᱚᱜ ᱠᱟᱱᱟ, ᱛᱚ ᱢᱤᱫᱴᱟᱝ ᱰᱟᱠᱛᱟᱨ ᱞᱟᱹᱭᱟᱹᱧ ᱢᱮ ᱡᱟᱦᱟᱸᱭ ᱴᱷᱮᱱ ᱩᱫᱩᱜ ᱠᱟᱱᱟ᱾ ᱛᱚ ᱩᱱᱤ ᱰᱟᱠᱛᱟᱨ ᱧᱩᱛᱩᱢ ᱩᱱ ᱠᱟᱫᱤᱧᱟ, ᱧᱩᱛᱩᱢᱮ ᱞᱟᱹᱭ ᱠᱟᱣᱫᱤᱧᱟ᱾ ᱱᱩᱭ ᱰᱟᱠᱛᱟᱨ ᱧᱩᱛᱩᱢ ᱫᱚ ᱦᱩᱭᱩᱜ ᱠᱟᱱᱟ ᱠᱳᱥᱤᱠ ᱫᱟᱥ, ENT surgeon, ᱟᱢᱨᱤ ᱦᱚᱥᱯᱤᱴᱟᱞ᱾ ᱛᱚ ᱨᱮᱯᱩᱴᱮᱥᱚᱱ ᱮᱵᱚᱝ ᱩᱱᱤᱭᱟᱜ ᱨᱮᱯᱷᱟᱨᱮᱱᱥ ᱵᱷᱤᱛᱛᱤ ᱠᱟᱛᱮᱫ ᱜᱮ ᱱᱚᱰᱮ ᱫᱚ ᱫᱮᱠᱷᱟᱣ ᱦᱩᱭᱱᱟ ᱟᱨᱠᱤ᱾ ᱢᱟᱱᱮ ᱡᱚᱛᱚ ᱦᱚᱲ ᱥᱚᱸᱜᱮ, ᱡᱚᱛᱚ ᱦᱚᱲ ᱜᱤᱧ ᱢᱮᱱᱫᱟ, ᱠᱤᱪᱷᱩ ᱠᱤᱪᱷᱩ ᱠᱟᱞᱤᱜᱽᱥ ᱡᱟᱦᱟᱸᱭ ᱠᱚ ᱵᱟᱲᱟᱭᱟ, ᱠᱚᱞᱮᱡᱽ ᱯᱷᱨᱮᱱᱰ, ᱦᱟᱹᱵᱤ ᱡᱟᱹᱵᱤ ᱠᱟᱛᱮ ᱵᱩᱡᱽ ᱦᱩᱭᱱᱟ ᱡᱮ ᱱᱚᱰᱮ ᱱᱩᱭ ᱰᱟᱠᱛᱟᱨ ᱟᱨᱠᱤ ᱵᱷᱟᱹᱜᱤ ᱢᱚᱴᱟᱢᱩᱴᱤ ᱨᱟᱱ ᱠᱚᱣᱟ᱾ ᱚᱱᱟ ᱠᱷᱟᱹᱛᱤᱨ ᱛᱮᱜᱮ ᱱᱚᱰᱮ ᱟᱢᱨᱤ ᱦᱚᱥᱯᱤᱴᱟᱞ ᱦᱮᱡ ᱦᱩᱭᱱᱟ᱾ ᱦᱮᱸ ᱥᱮ? ᱮᱵᱟᱨᱮ ᱚᱯᱟᱨᱮᱥᱚᱱ ᱨᱮᱱᱟᱜ ᱮᱠᱥᱯᱮᱨᱤᱭᱮᱱᱥ ᱪᱮᱫ ᱞᱮᱠᱟ ᱦᱩᱭᱱᱟ, ᱚᱱᱟ ᱠᱟᱹᱴᱤᱡ ᱞᱟᱹᱭ ᱢᱮ᱾ ᱱᱚᱰᱮ ᱛᱚ ᱚᱯᱟᱨᱮᱥᱚᱱ ᱨᱮᱱᱟᱜ ᱰᱮᱴ ᱯᱷᱤᱠᱥ ᱞᱮᱱᱟ 3 ᱛᱟᱹᱨᱤᱠᱷ, ᱛᱚ 2 ᱛᱟᱹᱨᱤᱠᱷ ᱦᱮᱡ ᱦᱩᱭ ᱠᱟᱱᱟ᱾ 3 ᱛᱟᱹᱨᱤᱠᱷ ᱥᱮᱛᱟᱜ ᱨᱮ ᱮᱰᱢᱤᱥᱚᱱ ᱦᱩᱭᱱᱟ᱾ ᱮᱰᱢᱤᱥᱚᱱ ᱦᱩᱭ ᱠᱟᱛᱮ ᱰᱟᱠᱛᱟᱨ ᱦᱮᱡ ᱮᱱᱟ ᱥᱮᱛᱟᱜ ᱨᱮ, ᱛᱟᱨᱯᱚᱨᱮ ᱠᱩᱞᱤ ᱦᱩᱭᱱᱟ, ᱠᱩᱞᱤ ᱠᱤᱫᱤᱧᱟ ᱡᱮ ᱪᱮᱫ ᱠᱚ ᱡᱚᱢ ᱠᱟᱫᱟ ᱵᱟᱢ ᱡᱚᱢ ᱠᱟᱫᱟ, ᱟᱫᱚᱧ ᱢᱮᱱᱫᱟ ᱱᱚᱣᱟ ᱠᱚᱧ ᱞᱟᱹᱭ ᱫᱤᱧ, ᱡᱟᱦᱟᱸᱧ ᱡᱚᱢ ᱞᱮᱫᱟ ᱚᱱᱟ ᱠᱚᱧ ᱞᱟᱹᱭ ᱟᱫᱮᱭᱟ᱾ ᱛᱟᱨᱯᱚᱨᱮ ᱢᱮᱱᱫᱟ ᱟᱪᱪᱷᱟ ᱴᱷᱤᱠ ᱜᱮᱭᱟ, ᱛᱟᱦᱚᱞᱮ ᱥᱮᱠᱮᱱᱰ ᱦᱟᱯ ᱨᱮ ᱥᱟᱨᱡᱟᱨᱤ ᱦᱩᱭᱩᱜᱼᱟ᱾ ᱛᱟᱨᱯᱚᱨᱮ ᱚᱱᱠᱟ ᱠᱟᱛᱮ ᱦᱚᱥᱯᱤᱴᱟᱞ ᱨᱤᱧ ᱛᱟᱦᱮᱸᱭᱮᱱᱟ᱾ ᱦᱚᱥᱯᱤᱴᱟᱞ ᱨᱮᱱᱟᱜ ᱢᱟᱱᱮ ᱚᱯᱟᱨᱮᱥᱚᱱ ᱛᱷᱤᱭᱮᱴᱟᱨ ᱨᱮᱱᱟᱜ ᱜᱟᱣᱩᱱ ᱠᱚ ᱦᱚᱨᱚᱜ ᱟᱹᱫᱤᱧᱟ, ᱢᱟᱱᱮ OT ᱨᱩᱢ ᱨᱮᱱᱟᱜ, ᱚᱱᱟᱜᱤᱧ ᱦᱚᱨᱚᱜ ᱠᱮᱫᱟ᱾ ᱦᱚᱨᱚᱜ ᱠᱟᱛᱮ ᱛᱟᱨᱯᱚᱨᱮ ᱯᱨᱟᱭ 2:30ᱴᱟ ᱥᱮᱫ ᱠᱚ ᱤᱫᱤ ᱠᱤᱫᱤᱧᱟ OT ᱨᱮ᱾ OT ᱨᱮ ᱤᱫᱤ ᱠᱟᱛᱮ OT, operation theatre ᱠᱚ ᱤᱫᱤ ᱠᱮᱫᱮᱭᱟ 2:30ᱴᱟ ᱥᱚᱢᱚᱭ᱾ ᱦᱮᱸ, ᱢᱟᱱᱮ ᱚᱱᱟ ᱚᱯᱟᱨᱮᱥᱚᱱ ᱛᱷᱤᱭᱮᱴᱟᱨ ᱵᱚᱞᱚ ᱡᱚᱠᱷᱟᱡ ᱪᱮᱫ ᱞᱮᱠᱟ ᱵᱩᱡᱩᱜ ᱠᱟᱱ ᱛᱟᱦᱮᱱ, ᱚᱱᱟ ᱞᱟᱹᱭ ᱢᱮ᱾ ᱥᱟᱪ ᱩᱱᱟᱹᱜ ᱤᱭᱟᱹ ᱫᱚ ᱵᱟᱹᱧ ᱵᱩᱡᱮᱫ ᱛᱟᱦᱮᱱᱟ, ᱩᱱᱟᱹᱜ ᱦᱟᱞᱠᱟ ᱮᱠᱴᱩ ᱤᱭᱟᱹᱧ ᱵᱩᱡᱮᱫ ᱛᱟᱦᱮᱱᱟ ᱡᱮ ᱚᱯᱟᱨᱮᱥᱚᱱ ᱦᱩᱭᱩᱜ ᱨᱮᱱᱟᱜ ᱢᱤᱫᱴᱟᱝ ᱤᱭᱟᱹ, ᱛᱚᱵᱮ ᱠᱷᱩᱵ ᱵᱚᱛᱚᱨ ᱵᱷᱟᱵᱽ? ᱦᱟᱞᱠᱟ, ᱠᱷᱩᱵᱤ ᱦᱟᱞᱠᱟ, ᱛᱚᱵᱮ ᱩᱱᱟᱹᱜ ᱵᱮᱥᱤ ᱫᱚ ᱵᱟᱹᱧ ᱵᱩᱡᱮᱫ ᱛᱟᱦᱮᱱᱟ ᱡᱮ ᱠᱷᱩᱵ ᱴᱮᱱᱥᱮᱱ ᱫᱚ ᱵᱟᱹᱧ ᱵᱩᱡᱮᱫ ᱛᱟᱦᱮᱱᱟ, ᱛᱚᱵᱮ ᱦᱟᱞᱠᱟ, ᱠᱷᱩᱵᱤ ᱦᱟᱞᱠᱟ᱾ ᱮᱴᱞᱤᱥᱴ ᱡᱩᱫᱤ 1 ᱴᱩ 10 ᱡᱩᱫᱤᱧ ᱨᱮᱴᱤᱝᱟ, ᱛᱟᱦᱚᱞᱮ ᱦᱚᱭᱛᱳ 1 ᱠᱤ 2᱾ ᱵᱚᱛᱚᱨ ᱵᱚᱛᱚᱨ ᱫᱚ ᱩᱱᱟᱹᱜ ᱫᱚ ᱵᱟᱝ ᱛᱟᱦᱮᱸ ᱠᱟᱱᱟ, ᱢᱟᱱᱮ ᱢᱚᱴᱟᱢᱩᱴᱤ ᱟᱭᱰᱤᱭᱟ ᱛᱟᱦᱮᱸ ᱠᱟᱱᱟ ᱡᱮ ᱱᱚᱣᱟ ᱠᱚ ᱚᱯᱟᱨᱮᱥᱚᱱ ᱪᱮᱫ ᱞᱮᱠᱟ ᱦᱩᱭᱩᱜᱼᱟ᱾ ᱛᱚ ᱚᱸᱰᱮ ᱟᱸᱡᱚᱢ ᱠᱟᱹᱫᱟᱹᱧ ᱥᱮ ᱡᱮᱛᱮ ᱚᱯᱟᱨᱮᱥᱚᱱ ᱞᱟᱦᱟ ᱚᱱᱟ ᱡᱟᱦᱟᱸ ᱠᱚ ᱵᱮᱦᱩᱥ ᱠᱚᱣᱟ, ᱚᱱᱟ ᱪᱮᱫ ᱞᱮᱠᱟ ᱠᱟᱛᱮ ᱠᱚ ᱵᱮᱦᱩᱥ ᱠᱮᱫ ᱢᱮᱭᱟ ᱚᱱᱟ? ᱚᱱᱟ ᱫᱚ ᱰᱟᱠᱛᱟᱨ ᱞᱟᱦᱟ ᱛᱮᱜᱮ ᱢᱮᱱ ᱞᱮᱫᱟ, ᱚᱱᱟ ᱫᱚ ᱯᱷᱩᱞ ᱮᱱᱮᱥᱛᱷᱮᱥᱤ ᱦᱩᱭᱩᱜᱼᱟ᱾ ᱮᱱᱮᱥᱛᱷᱮᱥᱤᱭᱟ ᱢᱟᱱᱮ ᱮᱠᱫᱚᱢ ᱯᱩᱨᱟᱹ ᱵᱮᱦᱩᱥ ᱠᱟᱛᱮ᱾ ᱮᱱᱮᱥᱛᱷᱮᱥᱤᱭᱟ ᱱᱟᱥᱮᱱᱟᱜ ᱞᱟᱹᱭ ᱢᱮ, ᱪᱮᱫ ᱞᱮᱠᱟᱱᱟᱜ ᱡᱤᱱᱤᱥ ᱠᱟᱱᱟ, ᱪᱤᱠᱟ ᱠᱚᱣᱟ ᱠᱚ? ᱮᱱᱮᱥᱛᱷᱮᱥᱤᱭᱟ ᱫᱚ ᱦᱩᱭᱩᱜ ᱠᱟᱱᱟ ᱢᱤᱫᱴᱟᱝ ᱯᱨᱚᱥᱮᱥ ᱡᱟᱦᱟᱸ ᱨᱮ ᱦᱚᱲ ᱠᱚ ᱚᱜᱽᱜᱮᱭᱟᱱᱚᱜᱼᱟ ᱵᱟ ᱚᱜᱽᱜᱮᱭᱟᱱ ᱠᱚᱣᱟ ᱠᱚ, ᱢᱟᱱᱮ ᱚᱯᱟᱨᱮᱥᱚᱱ ᱞᱟᱦᱟ ᱨᱮ᱾ ᱠᱤᱪᱷᱩ ᱠᱤᱪᱷᱩ ᱚᱯᱟᱨᱮᱥᱚᱱ ᱦᱩᱭᱩᱜᱼᱟ ᱡᱟᱦᱟᱸ ᱨᱮᱫᱚ ᱯᱷᱩᱞ ᱟᱱᱠᱚᱱᱥᱤᱭᱟᱥ ᱦᱩᱭᱩᱜ ᱨᱮᱱᱟᱜ ᱫᱚᱨᱠᱟᱨ ᱢᱮᱱᱟᱜᱼᱟ, ᱠᱟᱨᱚᱱ ᱡᱩᱫᱤ ᱠᱚᱱᱥᱤᱭᱟᱥ ᱮ ᱛᱟᱦᱮᱱᱟ ᱯᱮᱥᱮᱱᱴ, ᱛᱟᱦᱚᱞᱮ ᱦᱚᱭᱛᱳ ᱵᱚᱛᱚᱨ ᱛᱮ ᱠᱤᱢᱵᱟ ᱠᱳᱱᱳ ᱧᱮᱞ ᱠᱟᱛᱮ ᱦᱚᱭᱛᱳ ᱞᱟᱲᱟᱣ ᱫᱟᱲᱮᱭᱟᱜᱼᱟᱭ, ᱛᱟᱛᱮ ᱚᱱᱟ ᱢᱟᱱᱮ ᱥᱟᱨᱡᱟᱨᱤ ᱨᱮᱱᱟᱜ ᱯᱨᱚᱥᱮᱥ ᱛᱮ ᱰᱤᱥᱴᱟᱵ ᱫᱟᱲᱮᱭᱟᱜᱼᱟᱭ, ᱠᱟᱨᱚᱱ ᱠᱷᱩᱵ ᱯᱨᱤᱥᱟᱭᱤᱡᱽ ᱤᱭᱟᱹ ᱠᱚᱨᱟᱣ ᱞᱟᱜᱟᱜᱼᱟ᱾ ᱡᱚᱛᱚᱧ ᱵᱟᱲᱟᱭᱟ, ᱰᱟᱠᱛᱟᱨ ᱵᱷᱟᱞᱮ ᱠᱚ ᱵᱟᱲᱟᱭᱟ᱾ ᱢᱟᱱᱮ ᱮᱱᱮᱥᱛᱷᱮᱥᱤᱭᱟ ᱦᱩᱭᱩᱜ ᱠᱟᱱᱟ ᱮᱢᱚᱱ ᱢᱤᱫᱴᱟᱝ ᱡᱤᱱᱤᱥ ᱡᱟᱦᱟᱸ ᱛᱮᱫᱚ ᱜᱷᱳᱨ ᱢᱮᱭᱟ ᱠᱚ, ᱡᱟᱹᱯᱤᱫ ᱠᱮᱫ ᱢᱮᱜᱮ ᱠᱚ, ᱟᱨ ᱡᱟᱹᱯᱤᱫ ᱚᱵᱚᱥᱛᱷᱟ ᱨᱮ ᱟᱢ ᱠᱚ ᱚᱯᱟᱨᱮᱥᱚᱱ ᱢᱮᱭᱟ᱾ ᱛᱚ ᱡᱟᱦᱟᱸ ᱮᱱᱮᱥᱛᱷᱮᱥᱤᱭᱟ, ᱚᱱᱟ ᱡᱟᱹᱯᱤᱫ ᱪᱮᱫ ᱞᱮᱠᱟ ᱵᱷᱟᱵᱽᱛᱮ ᱦᱩᱭ ᱞᱮᱱᱟ? ᱢᱩ ᱨᱮ ᱡᱟᱦᱟᱸ ᱠᱚ ᱞᱟᱜᱟᱣᱟ ᱚᱱᱠᱟ ᱠᱟᱛᱮ ᱦᱚᱸᱠᱚ ᱵᱮᱦᱩᱥ ᱠᱚᱣᱟ, ᱥᱮ ᱴᱮᱵᱞᱮᱴ ᱮᱢ ᱠᱟᱛᱮ ᱠᱚ ᱵᱮᱦᱩᱥ ᱞᱮᱫ ᱢᱮᱭᱟ, ᱥᱮ ᱤᱧᱡᱮᱠᱥᱮᱱ ᱠᱚ ᱮᱢᱟᱫ ᱢᱮ ᱛᱟᱦᱮᱱᱟ? ᱚᱱᱟ ᱫᱚ ᱢᱟᱥᱠ ᱛᱟᱦᱮᱸ ᱠᱟᱱᱟ, ᱡᱮᱱᱚ ᱚᱠᱥᱤᱡᱮᱱ ᱢᱟᱥᱠ ᱴᱟᱭᱤᱯ ᱨᱮᱱᱟᱜ ᱡᱟᱦᱟᱸ ᱠᱚ ᱢᱮᱛᱟᱜᱼᱟ, ᱢᱟᱥᱠ ᱛᱟᱦᱮᱸ ᱠᱟᱱᱟ᱾ ᱢᱟᱥᱠ ᱨᱮ ᱡᱟᱦᱟᱸ ᱚᱱᱟ ᱜᱮᱥ ᱛᱟᱦᱮᱸ ᱠᱟᱱᱟ, ᱮᱱᱮᱥᱛᱷᱮᱥᱤᱭᱟ ᱨᱮᱱᱟᱜ ᱡᱟᱦᱟᱸ ᱜᱮᱥ ᱛᱟᱦᱮᱸ ᱠᱟᱱᱟ, ᱚᱱᱟ ᱫᱚ ᱟᱫᱚ ᱢᱩ ᱨᱮᱠᱚ ᱞᱟᱜᱟᱣ ᱠᱷᱟᱡ ᱵᱟ ᱱᱚᱸᱰᱮ ᱠᱚ ᱞᱟᱜᱟᱣ ᱞᱮᱠᱷᱟᱡ ᱟᱫᱚ ᱪᱤᱠᱟᱹᱜᱼᱟ, ᱚᱱᱟ ᱜᱮᱥ ᱛᱮᱫ ᱢᱩ ᱛᱮ ᱵᱚᱞᱚᱜᱼᱟ ᱤᱭᱟᱹ ᱨᱮ, ᱥᱚᱨᱤᱨ ᱨᱮ, ᱞᱟᱝᱥ ᱛᱮ ᱵᱚᱞᱚᱜᱼᱟ᱾ ᱟᱫᱚ ᱞᱟᱝᱥ ᱛᱮ ᱵᱚᱞᱚ ᱞᱮᱱᱠᱷᱟᱱ ᱟᱫᱚ ᱚᱱᱟ ᱫᱚ ᱠᱷᱩᱵᱤ ᱪᱟᱬ, ᱠᱷᱩᱵ ᱠᱩᱭᱤᱠ, 1 ᱴᱩ 2 ᱢᱤᱱᱤᱴᱥ ᱢᱚᱫᱽᱫᱷᱮᱭ ᱤᱭᱟᱹ ᱮᱠᱫᱚᱢ ᱜᱷᱳᱨ ᱵᱮᱦᱩᱥ ᱮᱱ ᱜᱮᱢ, ᱛᱟᱨᱯᱚᱨᱮ ᱟᱫᱚ ᱵᱟᱝ ᱫᱤᱥᱟᱹ ᱪᱮᱫ ᱜᱮ᱾ ᱛᱟᱨᱯᱚᱨᱮ ᱤᱧ ᱞᱟᱹᱭ ᱞᱮᱜᱮ, ᱵᱮᱦᱩᱥ ᱮᱱᱟᱭ, ᱟᱫᱚ ᱚᱯᱟᱨᱮᱥᱚᱱ ᱛᱚ ᱥᱴᱟᱨᱴ ᱮᱱᱟ, ᱛᱚ ᱵᱟᱭ ᱞᱟᱹᱭ ᱠᱮᱭᱟ ᱛᱤᱱ ᱜᱷᱟᱹᱲᱤᱡ ᱦᱩᱭ ᱠᱟᱱᱟ᱾ ᱤᱧ ᱵᱟᱦᱨᱮ ᱨᱤᱧ ᱫᱩᱲᱩᱵ ᱛᱟᱦᱮᱸ ᱠᱟᱱᱟ, ᱢᱚᱴᱟᱢᱩᱴᱤ 2 ᱜᱷᱚᱱᱴᱟ ᱠᱚ ᱫᱚᱦᱚ ᱞᱮᱫᱮᱭᱟ ᱵᱷᱤᱛᱟᱹᱨ ᱨᱮ, ᱛᱟᱨᱯᱚᱨᱮ ᱠᱚ ᱩᱰᱩᱠ ᱠᱟᱫᱮᱭᱟ᱾ ᱚᱱᱟ ᱞᱟᱦᱟ ᱛᱮᱫᱚ ᱢᱚᱱᱮ ᱦᱩᱭᱩᱜ ᱠᱟᱱ ᱛᱟᱦᱮᱱᱟ ᱠᱟᱹᱴᱤᱡ ᱢᱟᱨᱟᱝ ᱚᱯᱟᱨᱮᱥᱚᱱ, ᱠᱤᱱᱛᱩ 2 ᱜᱷᱚᱱᱴᱟ ᱟᱫᱚ ᱦᱳᱭᱛᱳ ᱯᱩᱨᱟᱹ 2 ᱜᱷᱚᱱᱴᱟ ᱫᱚ ᱚᱯᱟᱨᱮᱥᱚᱱ ᱫᱚ ᱵᱟᱠᱚ ᱚᱯᱟᱨᱮᱥᱚᱱ ᱟᱠᱟᱫᱮᱭᱟ, ᱯᱩᱨᱟᱹ ᱯᱨᱚᱥᱮᱥᱤᱝ ᱛᱮ ᱢᱟᱱᱮ 2 ᱜᱷᱚᱱᱴᱟ ᱞᱟᱜᱟᱣ ᱟᱠᱟᱱᱟ᱾ ᱦᱮᱸ, ᱢᱟᱱᱮ ᱤᱫᱤ ᱞᱤᱫᱤᱧᱟ ᱠᱚ ᱤᱧ ᱫᱚ ᱚᱸᱰᱮ ᱯᱨᱟᱭ ᱢᱚᱴᱟᱢᱩᱴᱤ ᱯᱨᱟᱭ ᱟᱫᱷ ᱜᱷᱚᱱᱴᱟ ᱞᱮᱠᱟ ᱵᱷᱤᱛᱤᱨ ᱨᱮᱠᱚ ᱫᱚᱦᱚ ᱞᱤᱫᱤᱧᱟ, ᱢᱟᱱᱮ ᱥᱚᱸᱜᱮ ᱥᱚᱝ ᱫᱚ ᱵᱟᱠᱚ ᱠᱷᱟᱹᱲ ᱠᱟᱫᱤᱧᱟ ᱳᱴᱤ ᱨᱮᱫᱚ, ᱢᱟᱱᱮ ᱠᱤᱪᱷᱩ ᱠᱷᱚᱱ ᱯᱨᱚᱥᱤᱰᱤᱭᱳᱨ ᱛᱟᱦᱮᱸ ᱠᱟᱱᱟ᱾ ᱟᱫᱷ ᱜᱷᱚᱱᱴᱟ, ᱮᱠᱡᱟᱠᱴᱞᱤ ᱴᱟᱭᱤᱢ ᱫᱚ ᱵᱟᱹᱧ ᱢᱮᱱ ᱫᱟᱲᱮᱭᱟᱜᱼᱟ, ᱦᱚᱭᱛᱳ ᱢᱮᱠᱥᱤᱢᱟᱢ ᱦᱚᱭᱛᱳ 20 ᱢᱤᱱᱤᱴ ᱠᱷᱚᱱ ᱟᱫᱷ ᱜᱷᱚᱱᱴᱟ ᱦᱚᱭᱛᱳ ᱚᱸᱰᱮ ᱵᱷᱤᱛᱤᱨ ᱨᱤᱧ ᱛᱟᱦᱮᱸ ᱠᱟᱱᱟ᱾ ᱚ, ᱛᱟᱦᱞᱮ ᱚᱯᱟᱨᱮᱥᱚᱱ ᱛᱷᱤᱭᱮᱴᱟᱨ ᱨᱮ ᱥᱟᱢᱵᱟᱣ ᱠᱟᱛᱮ 20 ᱠᱷᱚᱱᱟᱜ ᱟᱫᱷᱟ ᱜᱷᱚᱱᱴᱟ ᱮᱢᱱᱤ ᱜᱮᱠᱚ ᱫᱚᱦᱚ ᱞᱮᱫᱮᱭᱟ᱾ ᱢᱟᱱᱮ ᱠᱤᱪᱷᱩ ᱯᱮᱯᱟᱨ ᱣᱟᱨᱠ ᱛᱟᱦᱮᱸ ᱠᱟᱱᱟ, ᱦᱮᱸ, ᱩᱱᱠᱩᱣᱟᱜ ᱦᱚᱭᱛᱳ ᱡᱟᱦᱟᱱᱟᱜ ᱠᱟᱹᱢᱤ ᱠᱚ ᱛᱟᱦᱮᱸ ᱠᱟᱱᱟ, ᱢᱟᱱᱮ ᱛᱟᱣ 1.5 ᱜᱷᱚᱱᱴᱟ ᱦᱤᱥᱟᱹᱵ ᱨᱮᱫᱚ᱾ 1.5 ᱜᱷᱚᱱᱴᱟ᱾ ᱛᱚ ᱚᱯᱟᱨᱮᱥᱚᱱ ᱯᱚᱨᱮ ᱟᱢᱟᱜ ᱯᱷᱟᱥᱴ ᱥᱮᱱᱥ ᱦᱮᱡ ᱠᱟᱛᱮ, ᱢᱟᱱᱮ ᱜᱮᱭᱟᱱ ᱨᱮ ᱦᱮᱡ ᱠᱟᱛᱮ ᱪᱮᱫ ᱠᱚᱢ ᱫᱤᱥᱟᱹ ᱵᱟᱢ ᱫᱤᱥᱟᱹ? ᱚᱯᱟᱨᱮᱥᱚᱱ ᱠᱚ ᱡᱚᱠᱷᱚᱱ ᱯᱷᱟᱥᱴ ᱥᱮᱱᱥ ᱦᱤᱡᱩᱜᱼᱟ, ᱛᱚᱠᱷᱚᱱᱤᱧ ᱧᱮᱞ ᱮᱫᱟ ᱤᱧ ᱤᱭᱟᱹ ᱨᱮ, ᱦᱚᱥᱯᱤᱴᱟᱞ ᱨᱮᱱᱟᱜ ᱡᱟᱦᱟᱸ ᱵᱮᱰ ᱛᱟᱦᱮᱱᱟ ᱟᱨᱠᱤ, ᱚᱱᱟ ᱵᱮᱰ ᱛᱮ ᱤᱧ ᱠᱚ ᱤᱫᱤᱧ ᱠᱟᱱᱟ᱾ ᱠᱷᱩᱵ ᱦᱟᱞᱠᱟᱧ ᱫᱤᱥᱟᱹᱭᱮᱫᱟ, ᱰᱟᱠᱛᱟᱨᱮ ᱨᱚᱲ ᱮᱫᱟ, ᱴᱷᱤᱠ ᱟᱪᱷᱮ, ᱛᱟᱨᱯᱚᱨᱮ ᱟᱢᱤᱧ ᱫᱤᱥᱟᱹᱭᱮᱫ ᱢᱮᱭᱟ, ᱟᱨ ᱢᱤᱫ ᱦᱚᱲ ᱛᱟᱦᱮᱸ ᱠᱟᱱᱟ, ᱩᱱᱤ ᱦᱟᱞᱠᱟᱧ ᱫᱤᱥᱟᱹᱭᱮ ᱠᱟᱱᱟ᱾ ᱛᱟᱨᱯᱚᱨᱮᱧ ᱫᱤᱥᱟᱹᱭᱮ ᱠᱟᱱᱟ ᱡᱮ ᱦᱮᱸ, ᱴᱷᱤᱠ ᱜᱮ ᱦᱩᱭ ᱠᱟᱱᱟ, ᱰᱟᱠᱛᱟᱨ ᱠᱷᱩᱵ ᱦᱟᱞᱠᱟ ᱦᱟᱞᱠᱟ thank U ᱢᱮᱱᱤᱧ ᱫᱤᱥᱟᱹᱭᱮᱫᱟ᱾ ᱛᱟᱨᱯᱚᱨᱮ ᱟᱹᱜᱩ ᱠᱤᱫᱤᱧᱟ ᱠᱚ ᱤᱭᱟᱹ ᱨᱮ, ᱵᱮᱰ ᱨᱮ, ᱵᱮᱰ ᱨᱮ ᱟᱹᱜᱩ ᱠᱟᱛᱮ ᱠᱚ ᱩᱪᱟᱹᱲ ᱠᱤᱫᱤᱧᱟ, ᱦᱟᱞᱠᱟ ᱦᱟᱞᱠᱟᱧ ᱫᱤᱥᱟᱹᱭᱮᱫᱟ, ᱠᱤᱱᱛᱩ ᱢᱟᱱᱮ ᱮᱠᱫᱚᱢ ᱠᱷᱩᱵ ᱦᱟᱞᱠᱟᱧ ᱫᱤᱥᱟᱹᱭᱮᱫᱟ, ᱢᱟᱱᱮ ᱛᱚᱠᱷᱚᱱ ᱫᱚ ᱤᱭᱟᱹ ᱢᱟᱱᱮ ᱜᱷᱳᱨ ᱵᱷᱟᱵᱽ ᱫᱚ ᱢᱮᱱᱟᱜ ᱜᱮᱭᱟ ᱟᱨᱠᱤ᱾ ᱛᱟᱨᱯᱚᱨᱮ ᱵᱮᱰ ᱨᱤᱧ ᱦᱮᱡ ᱮᱱᱟ, ᱛᱟᱨᱯᱚᱨᱮ ᱵᱮᱰ ᱨᱮ ᱦᱮᱡ ᱠᱟᱛᱮ ᱫᱚ ᱫᱚᱢᱮ ᱫᱩᱫᱽᱲᱩᱢ ᱠᱟᱱᱟ, ᱛᱚ ᱛᱟᱨᱯᱚᱨᱮᱧ ᱡᱟᱹᱯᱤᱫ ᱠᱟᱫᱟ ᱯᱩᱨᱟᱹ᱾ ᱟᱨ ᱚᱯᱟᱨᱮᱥᱚᱱ ᱯᱚᱨᱮ ᱨᱩᱢ ᱨᱮᱠᱚ ᱟᱹᱜᱩ ᱠᱮᱫ ᱢᱮᱭᱟ, ᱛᱤᱱᱟᱹᱜ ᱫᱤᱱ ᱠᱚ ᱫᱚᱦᱚ ᱠᱮᱫ ᱢᱮᱭᱟ, ᱛᱟᱨᱯᱚᱨᱮ ᱠᱚ ᱟᱲᱟᱜ ᱠᱮᱫ ᱢᱮᱭᱟ? ᱤᱧ ᱠᱚ ᱫᱚᱦᱚ ᱠᱤᱫᱤᱧ, ᱚᱯᱟᱨᱮᱥᱚᱱ ᱦᱩᱭ ᱠᱟᱱᱟ 3 ᱛᱟᱹᱨᱤᱠᱷ ᱨᱮ, ᱛᱟᱨᱯᱚᱨᱮ ᱠᱚ ᱫᱚᱦᱚ ᱠᱤᱫᱤᱧᱟ᱾ ᱟᱪᱪᱷᱟ, ᱢᱤᱫᱴᱮᱱ ᱰᱨᱮᱱ ᱠᱚ ᱞᱟᱜᱟᱣ ᱞᱮᱫᱟ ᱱᱚᱰᱮ, ᱡᱟᱦᱟᱸ ᱵᱞᱟᱰ, ᱡᱟᱦᱟᱸ ᱚᱯᱟᱨᱮᱥᱚᱱ ᱱᱚᱰᱮ ᱠᱚ ᱥᱤᱞᱟᱹᱭ ᱞᱮᱫᱟ, ᱚᱱᱟ ᱵᱷᱤᱛᱤᱨ ᱠᱷᱚᱱ ᱢᱤᱫᱴᱟᱝ, ᱢᱟᱱᱮ ᱡᱟᱦᱟᱸ ᱵᱞᱟᱰ ᱩᱰᱩᱠᱚᱜᱼᱟ, ᱚᱱᱟ ᱞᱟᱹᱜᱤᱫ ᱢᱤᱫᱴᱟᱝ ᱰᱨᱮᱱ ᱠᱚ ᱡᱩᱛ ᱞᱮᱫᱟ᱾ ᱛᱚ ᱚᱱᱟ ᱰᱨᱮᱱ ᱠᱚ ᱫᱚᱦᱚ ᱠᱮᱫᱟ ᱛᱟᱨᱯᱚᱨᱮᱨ ᱫᱤᱱ᱾ ᱛᱟᱨᱯᱚᱨᱮᱨ ᱫᱤᱱ ᱰᱨᱮᱱ ᱫᱚᱦᱚ ᱠᱟᱛᱮᱫ ᱰᱟᱠᱛᱟᱨ ᱦᱮᱡ ᱞᱮᱱᱟ, ᱰᱟᱠᱛᱟᱨᱮ ᱧᱮᱞ ᱠᱮᱫᱟ ᱡᱮ 25 ml blood drain ᱞᱮᱱᱟ, ᱚᱱᱟ ᱡᱟᱦᱟᱸ ᱢᱤᱫᱴᱮᱱ ᱤᱭᱟᱹ ᱛᱟᱦᱮᱸ ᱠᱟᱱᱟ, ᱢᱤᱫᱴᱮᱱ ᱠᱚᱱᱴᱮᱱᱟᱨ ᱴᱟᱭᱤᱯ, ᱢᱟᱱᱮ ᱢᱤᱫᱴᱮᱱ ᱰᱨᱮᱱ ᱯᱟᱭᱤᱯ ᱛᱟᱦᱮᱸ ᱠᱟᱱᱟ, ᱚᱱᱟ ᱨᱮ ᱠᱚᱱᱴᱮᱱᱟᱨ ᱢᱤᱫᱴᱮᱱ ᱮᱴᱟᱪ ᱛᱟᱦᱮᱸ ᱠᱟᱱᱟ, ᱠᱟᱹᱴᱤᱡ ᱢᱟᱨᱟᱝ, ᱱᱤᱱ ᱢᱟᱨᱟᱝ᱾ ᱰᱩᱰᱷᱟᱹᱜ ᱞᱮᱠᱟᱱᱟᱜ᱾ ᱦᱮᱸ, ᱛᱚ ᱚᱱᱟ ᱧᱮᱞ ᱠᱮᱫᱟ 25 ml, ᱛᱟᱨᱯᱚᱨᱮ ᱟᱨᱚ ᱞᱟᱜᱟᱣ ᱦᱩᱭᱱᱟ, ᱛᱟᱨᱯᱚᱨᱮ ᱰᱟᱠᱛᱟᱨ ᱢᱮᱱ ᱠᱮᱫᱟ ᱡᱮ ᱯᱚᱨᱮᱨ ᱫᱤᱱ ᱡᱩᱫᱤ ᱞᱮᱥ ᱫᱮᱱ 15 ml ᱦᱩᱭᱩᱜᱼᱟ, ᱛᱟᱦᱚᱞᱮ ᱠᱷᱟᱱ ᱫᱚ ᱱᱚᱣᱟ ᱰᱨᱮᱱ ᱛᱤᱧ ᱚᱪᱚᱜᱟ᱾ ᱛᱚ ᱱᱮᱠᱥᱴ ᱰᱮ ᱦᱮᱡ ᱮᱱᱟ ᱰᱟᱠᱛᱟᱨ, ᱱᱮᱠᱥᱴ ᱰᱮ ᱦᱮᱡ ᱠᱟᱛᱮ ᱢᱮᱡᱟᱨ ᱠᱮᱫᱟ ᱡᱮ 15 mm ᱠᱷᱚᱱ ᱞᱟᱛᱟᱨ, I think 8 mm ᱠᱤ 6 mm ᱚᱱᱠᱟ ᱛᱟᱦᱮᱸ ᱠᱟᱱᱟ, 5 mm ᱠᱤ 8 mm ᱚᱱᱠᱟ ᱨᱮᱧᱡᱽ ᱨᱮ ᱛᱟᱦᱮᱸ ᱠᱟᱱᱟ, ᱮᱠᱡᱟᱠᱴᱞᱤ ᱵᱟᱹᱧ ᱫᱤᱥᱟᱹᱭᱮᱫᱟ᱾ ᱠᱚᱢ, ᱚᱱᱮᱠ ᱠᱚᱢ ᱛᱟᱦᱮᱸ ᱠᱟᱱᱟ᱾ ᱛᱟᱨᱯᱚᱨᱮ ᱰᱟᱠᱛᱟᱨᱮ ᱢᱮᱱ ᱠᱮᱫᱟ, "ᱴᱷᱤᱠ ᱟᱪᱷᱮ, ᱛᱟᱦᱚᱞᱮ ᱱᱚᱣᱟ ᱫᱚ ᱨᱤᱢᱩᱵᱷ ᱜᱟᱱᱚᱜᱼᱟ᱾" ᱛᱚ ᱛᱟᱨᱯᱚᱨᱮ ᱚᱱᱟ ᱰᱨᱮᱱ ᱮ ᱨᱤᱢᱩᱵᱷ ᱠᱮᱫᱟ᱾ ᱛᱤᱱᱟᱹᱜ ᱫᱤᱱᱮ ᱫᱚᱦᱚ ᱠᱮᱫ ᱢᱮᱭᱟ ᱚᱯᱟᱨᱮᱥᱚᱱ ᱯᱚᱨᱮ? ᱢᱤᱫ ᱫᱤᱱ, ᱵᱟᱨ ᱫᱤᱱ, ᱛᱟᱨᱯᱚᱨᱮ ᱟᱲᱟᱜ ᱠᱮᱫ ᱢᱮᱭᱟ? ᱚᱯᱟᱨᱮᱥᱚᱱ ᱯᱚᱨᱮ ᱵᱟᱨ ᱫᱤᱱᱤᱧ ᱛᱟᱦᱮᱸ ᱠᱟᱱᱟ ᱦᱚᱥᱯᱤᱴᱟᱞ᱾ ᱵᱟᱨ ᱫᱤᱱ ᱛᱟᱦᱮᱸ᱾ ᱯᱩᱨᱟᱹ ᱯᱨᱚᱥᱮᱥ ᱛᱤᱱᱟᱹᱜ ᱫᱤᱱ ᱞᱟᱜᱟᱣ ᱮᱱᱟ ᱵᱷᱚᱨᱛᱤ ᱠᱷᱚᱱᱟᱜ ᱪᱷᱩᱴᱤ ᱛᱮ? ᱵᱷᱚᱨᱛᱤ ᱠᱷᱚᱱᱟᱜ ᱪᱷᱩᱴᱤ ᱛᱮ 4 ᱫᱤᱱ᱾ 4 ᱫᱤᱱ ᱛᱮ ᱦᱩᱭᱱᱟ᱾ ᱢᱤᱫ ᱫᱤᱱ ᱡᱟᱦᱟᱸ ᱦᱤᱞᱳᱜ ᱠᱚ ᱵᱷᱚᱨᱛᱤ ᱠᱮᱫᱮᱭᱟ, ᱩᱱ ᱦᱤᱞᱳᱜ ᱠᱚ ᱚᱯᱟᱨᱮᱥᱚᱱ ᱠᱮᱫᱮᱭᱟ᱾ ᱛᱟᱨᱯᱚᱨᱮ 2 ᱫᱤᱱ ᱠᱚ ᱫᱚᱦᱚ, ᱛᱟᱨᱯᱚᱨᱮ ᱢᱤᱫ ᱫᱤᱱ ᱟᱲᱟᱜ ᱞᱟᱹᱜᱤᱫ᱾ ᱛᱟᱨᱯᱚᱨᱮ ᱛᱤᱱᱟᱹᱜ ᱫᱤᱱ ᱯᱚᱨᱮ ᱪᱟᱞᱟᱜ ᱠᱚ ᱢᱮᱛᱟᱫ ᱢᱮᱭᱟ? ᱛᱟᱨᱯᱚᱨᱮ ᱠᱚ ᱢᱮᱛᱟᱫᱤᱧᱟ 6ᱛᱷ ᱰᱮ ᱨᱮ, ᱢᱟᱱᱮ ᱚᱱᱟ ᱫᱚ ᱦᱩᱭᱩᱜ ᱠᱟᱱᱟ ᱯᱷᱨᱟᱭᱰᱮ, 6ᱛᱷ ᱰᱮ ᱨᱮ, ᱢᱟᱱᱮ ᱦᱩᱭᱩᱜ ᱠᱟᱱᱟ 3 ᱛᱟᱹᱨᱤᱠᱷ ᱚᱯᱟᱨᱮᱥᱚᱱ ᱦᱩᱭ ᱠᱟᱱᱟ, ᱟᱨ ᱤᱧ ᱯᱚᱨᱮ ᱠᱚ ᱢᱮᱛᱟᱫᱤᱧᱟ 8 ᱛᱟᱹᱨᱤᱠᱷ ᱨᱮ, ᱢᱟᱱᱮ ᱟᱯᱷᱴᱟᱨ 7ᱛᱷ, ᱢᱟᱱᱮ 8ᱛᱷ ᱰᱮ ᱨᱮ᱾ ᱛᱟᱨᱯᱚᱨᱮ ᱟᱵᱟᱨ ᱰᱟᱠᱛᱟᱨ ᱵᱷᱤᱡᱤᱴ ᱛᱟᱦᱮᱸ ᱠᱟᱱᱟ, ᱚᱱᱟ ᱫᱚ ᱛᱤᱦᱤᱧ ᱛᱟᱦᱮᱸ ᱠᱟᱱᱟ᱾ ᱦᱮᱸ, ᱚᱱᱟ ᱫᱚ ᱛᱤᱦᱤᱧ ᱛᱟᱦᱮᱸ ᱠᱟᱱᱟ᱾ ᱟᱹᱞᱤᱧ ᱞᱤᱧ ᱪᱟᱞᱟᱣ ᱞᱮᱱᱟ᱾ ᱟᱨ ᱛᱤᱦᱤᱧ ᱪᱮᱫ ᱠᱚ ᱦᱩᱭᱱᱟ? ᱛᱚ ᱩᱱᱤ ᱢᱮᱱ ᱞᱮᱫᱟᱭ ᱡᱮ ᱧᱮᱞ ᱛᱟᱢᱟᱹᱧ ᱦᱮᱡ ᱠᱟᱛᱮ, ᱡᱩᱫᱤ ᱴᱷᱤᱠ ᱴᱷᱟᱠᱮ ᱧᱮᱞᱟ, ᱛᱟᱦᱚᱞᱮ ᱠᱷᱟᱱ ᱫᱚ ᱥᱴᱤᱪ ᱡᱟᱦᱟᱸ ᱛᱟᱦᱮᱸ ᱠᱟᱱᱟ, ᱥᱴᱤᱪ ᱚᱱᱟ ᱫᱚ ᱨᱤᱢᱩᱵᱷ ᱦᱩᱭᱩᱜᱼᱟ, ᱢᱟᱱᱮ ᱥᱴᱤᱪ ᱫᱚ ᱚᱪᱚᱜ ᱦᱩᱭᱩᱜᱼᱟ᱾ ᱢᱟᱱᱮ ᱚᱯᱟᱨᱮᱥᱚᱱ ᱯᱚᱨᱮ ᱡᱟᱦᱟᱸ ᱠᱚ ᱥᱤᱞᱟᱹᱭ ᱞᱮᱫ ᱛᱟᱭᱟ, ᱚᱱᱟ ᱛᱤᱦᱤᱧ ᱠᱚ ᱜᱮᱫ ᱪᱷᱟᱲᱟᱣ ᱟᱠᱟᱫ ᱛᱟᱭᱟ ᱟᱨ ᱯᱚᱴᱤ ᱠᱚ ᱞᱟᱜᱟᱣ ᱟᱠᱟᱫ ᱛᱟᱭᱟ᱾ ᱛᱚ ᱚᱱᱟ ᱧᱮᱞ ᱠᱮᱫᱟᱭ ᱤᱭᱟᱹᱛᱮ, ᱢᱟᱭᱠᱨᱳᱥᱠᱳᱯ ᱛᱮ ᱴᱷᱤᱠ ᱴᱷᱟᱠ ᱢᱮᱱᱟᱜ ᱟᱥᱮ ᱵᱟᱝ᱾ ᱛᱟᱨᱯᱚᱨᱮ ᱢᱟᱱᱮ ᱨᱤᱢᱩᱵᱷ ᱜᱟᱱᱚᱜᱼᱟ, ᱰᱟᱠᱛᱟᱨ ᱫᱚ ᱢᱮᱱᱮᱫ ᱛᱟᱦᱮᱱᱟ 7 ᱰᱮᱡᱽ ᱯᱚᱨᱮ ᱨᱤᱢᱩᱵᱷ ᱞᱮᱠᱷᱟᱱ ᱵᱮᱴᱟᱨ ᱠᱚᱜᱼᱟ, ᱠᱤᱱᱛᱩ ᱡᱮᱦᱮᱛᱩ ᱯᱚᱨᱮᱨ ᱫᱤᱱ ᱫᱚ ᱩᱱᱤ ᱫᱚ ᱮᱴᱟᱜ ᱦᱚᱥᱯᱤᱴᱟᱞ ᱨᱮ ᱛᱟᱦᱮᱱᱟ, ᱥᱳ ᱴᱷᱤᱠ ᱴᱷᱟᱠ ᱮᱠᱳᱢᱳᱰᱮᱥᱚᱱ ᱦᱚᱭᱛᱳ ᱴᱷᱤᱠ ᱴᱷᱟᱠ ᱵᱟᱝ ᱦᱩᱭᱩᱜᱼᱟ᱾ ᱛᱚ ᱚᱱᱟᱛᱮ ᱢᱮᱱᱫᱟ ᱛᱤᱦᱤᱧ ᱜᱮ ᱛᱟᱦᱚᱞᱮᱧ ᱠᱚᱨᱟᱣ ᱜᱚᱫᱟ᱾ ᱟᱫᱚ ᱢᱮᱱᱫᱟ ᱧᱮᱞ ᱠᱮᱫᱟᱭ ᱢᱟᱭᱠᱨᱳᱥᱠᱳᱯ ᱛᱮ, ᱢᱟᱭᱠᱨᱳᱥᱠᱳᱯ ᱧᱮᱞ ᱠᱟᱛᱮ ᱢᱮᱱᱫᱟ ᱡᱮ ᱴᱷᱤᱠ ᱜᱮᱭᱟ, ᱡᱚᱛᱚ ᱢᱟᱱᱮ ᱨᱤᱢᱩᱵᱷᱮᱵᱮᱞ ᱟᱨᱠᱤ ᱠᱚᱱᱰᱤᱥᱚᱱ ᱨᱮ ᱢᱮᱱᱟᱜᱼᱟ᱾ ᱛᱚ ᱛᱟᱨᱯᱚᱨᱮ ᱨᱤᱢᱩᱵᱷ ᱠᱟᱜᱼᱟ᱾ ᱛᱟᱨᱯᱚᱨᱮ ᱠᱩᱞᱤᱧ ᱠᱟᱱ ᱛᱟᱦᱮᱱᱟ ᱦᱟᱹᱥᱩᱭᱮᱫ ᱢᱮᱭᱟ ᱥᱮ ᱵᱟᱝ, ᱛᱟᱨᱯᱚᱨᱮ ᱵᱟᱨ ᱫᱷᱟᱣ ᱢᱟᱭᱱᱟᱨ ᱦᱟᱹᱥᱩ ᱞᱤᱫᱤᱧᱟ ᱮᱠᱴᱩ ᱠᱚᱢ ᱟᱨᱠᱤ, ᱛᱚ ᱳᱠᱮ᱾ ᱛᱚ ᱛᱟᱨᱯᱚᱨᱮ ᱟᱫᱚ ᱨᱤᱢᱩᱵᱷ ᱠᱟᱫᱟ, ᱨᱤᱢᱩᱵᱷ ᱠᱟᱛᱮ ᱠᱤᱪᱷᱩ ᱤᱭᱟᱹᱭ ᱞᱟᱜᱟᱣ ᱠᱟᱫᱟ, ᱚᱭᱮᱱᱴᱢᱮᱱᱴ ᱮ ᱞᱟᱜᱟᱣ ᱠᱟᱫᱟ᱾ ᱪᱮᱫ ᱚᱭᱮᱱᱴᱢᱮᱱᱴ? ᱨᱟᱱ ᱨᱮᱱᱟᱜ ᱧᱩᱛᱩᱢ? ᱢᱚᱞᱚᱢ, ᱢᱚᱞᱚᱢ ᱛᱟᱦᱮᱸ ᱠᱟᱱᱟ, ᱢᱟᱱᱮ ᱢᱚᱞᱚᱢ ᱛᱟᱦᱮᱸ ᱠᱟᱱᱟ, ᱢᱚᱞᱚᱢ ᱞᱟᱜᱟᱣ ᱫᱟ, ᱛᱟᱨᱯᱚᱨᱮ ᱚᱱᱟ ᱠᱤᱪᱷᱩ ᱵᱮᱱᱰᱮᱡᱽ ᱞᱟᱜᱟᱣ ᱫᱟ, ᱵᱮᱱᱰᱮᱡᱽ ᱞᱟᱜᱟᱣ ᱠᱟᱛᱮ ᱱᱚᱣᱟ ᱢᱟᱭᱠᱨᱳᱯᱚᱰ ᱠᱚ ᱢᱮᱛᱟᱜᱼᱟ, I think, ᱰᱟᱠᱛᱟᱨ ᱨᱮ᱾ ᱡᱚᱠᱷᱚᱱ ᱵᱮᱱᱰᱮᱡᱽ ᱮ ᱚᱪᱚᱜᱮᱫ ᱛᱟᱦᱮᱱ, ᱢᱟᱭᱠᱨᱳᱯᱚᱴ, ᱦᱮᱸ, 1 ᱤᱧᱪ᱾ ᱡᱚᱠᱷᱚᱱ ᱵᱮᱱᱰᱮᱡᱽ ᱠᱚ ᱚᱪᱚᱜᱮᱫ ᱛᱟᱦᱮᱱ ᱛᱟᱭᱟ, ᱤᱧ ᱨᱩᱢ ᱨᱮᱜᱮᱧ ᱛᱟᱦᱮᱸ ᱠᱟᱱᱟ, ᱤᱧ ᱫᱩᱲᱩᱵ ᱠᱟᱱ ᱛᱟᱦᱮᱱᱟ, ᱤᱧ ᱱᱚᱝᱠᱟ ᱱᱚᱝᱠᱟ ᱩᱭᱩᱝ ᱩᱭᱩᱝ ᱠᱟᱛᱮ ᱤᱧ ᱧᱮᱞᱮᱫ ᱛᱟᱦᱮᱱᱟ᱾ ᱛᱚ ᱱᱚᱰᱮ ᱢᱤᱫᱴᱟᱝ ᱰᱤᱯᱷᱟᱨᱮᱱᱥ ᱤᱧ ᱧᱮᱞ ᱠᱮᱫᱟ ᱱᱚᱣᱟ ᱦᱚᱥᱯᱤᱴᱟᱞ ᱨᱮ᱾ ᱮᱴᱟᱜ ᱦᱚᱥᱯᱤᱴᱟᱞ, ᱵᱮᱥᱤᱨ ᱵᱷᱟᱜᱽ ᱥᱚᱨᱠᱟᱨᱤ ᱦᱚᱥᱯᱤᱴᱟᱞ ᱨᱮᱱᱟᱜ ᱩᱫᱟᱦᱚᱨᱚᱱ ᱤᱧ ᱮᱢ ᱫᱟᱲᱮᱭᱟᱜᱼᱟ, ᱮᱴᱟᱜ ᱦᱚᱥᱯᱤᱴᱟᱞ ᱦᱚᱸ ᱦᱩᱭ ᱫᱟᱲᱮᱭᱟᱜᱼᱟ᱾ ᱡᱩᱫᱤ ᱡᱟᱦᱟᱸ ᱠᱚᱨᱮ ᱠᱚ ᱵᱟᱡᱟᱣᱱᱟ ᱡᱟᱦᱟᱸᱭ, ᱟᱨ ᱠᱚᱭᱮᱠ ᱫᱤᱱ ᱯᱚᱨᱮ ᱦᱤᱡᱩᱜ ᱠᱚ ᱢᱮᱛᱟᱫ ᱠᱚᱣᱟ, ᱟᱫᱚ ᱥᱤᱞᱟᱹᱭ ᱠᱚ ᱪᱷᱟᱲᱟᱣ ᱛᱟᱠᱚᱣᱟ, ᱮᱢᱱᱤ ᱛᱮᱜᱮ ᱠᱚ ᱪᱷᱟᱲᱟᱣ ᱛᱟᱠᱚᱣᱟ, ᱧᱮᱞ ᱟᱠᱟᱫᱟ᱾ ᱟᱨ ᱛᱤᱦᱤᱧ ᱡᱟᱦᱟᱸᱭ ᱧᱮᱞ ᱦᱩᱭᱱᱟ ᱱᱟᱣᱟ ᱢᱤᱫᱴᱟᱝ ᱡᱤᱱᱤᱥ, ᱪᱮ ᱢᱤᱫᱴᱟᱝ ᱢᱟᱭᱠᱨᱳᱥᱠᱳᱯᱤᱠ ᱡᱟᱦᱟᱸᱭ ᱢᱮᱱ ᱮᱫᱟ, ᱢᱚᱴᱟ ᱠᱟᱛᱷᱟ ᱛᱮ ᱵᱩᱡᱽ ᱠᱟᱜ ᱯᱮ, ᱢᱤᱫᱴᱟᱝ ᱫᱩᱨᱵᱤᱱ ᱢᱮᱱᱟᱜ ᱟᱠᱟᱫᱟ, ᱡᱟᱦᱟᱸ ᱫᱚ ᱠᱟᱹᱴᱤᱡ ᱠᱟᱹᱴᱤᱡ ᱡᱤᱱᱤᱥ ᱦᱚᱸ ᱧᱮᱞᱚᱜᱼᱟ᱾ ᱛᱚ ᱦᱳᱭ ᱚᱱᱟᱛᱮ ᱧᱮᱞ ᱠᱟᱛᱮᱫ ᱮ ᱜᱮᱫ ᱮᱫ ᱛᱟᱦᱮᱱ ᱛᱟᱭᱟ᱾ ᱚᱱᱟ ᱢᱤᱫᱴᱟᱝ ᱵᱷᱟᱹᱜᱤ ᱮᱰᱵᱷᱟᱱᱥ ᱴᱮᱠᱱᱳᱞᱚᱡᱤ ᱥᱮ ᱪᱮᱫ ᱤᱧ ᱢᱮᱱᱟ, ᱵᱷᱟᱹᱜᱤ ᱟᱨᱠᱤ, ᱠᱷᱩᱵᱮᱭ ᱵᱷᱟᱹᱜᱤ᱾ ᱟᱪᱪᱷᱟ, ᱞᱟᱥᱴ ᱠᱚᱱᱠᱞᱩᱥᱚᱱ ᱞᱟᱦᱟ, ᱛᱤᱱᱟᱹᱜ ᱫᱤᱱ ᱯᱚᱨᱮ ᱟᱨᱚ ᱦᱤᱡᱩᱜ ᱮ ᱢᱮᱱ ᱠᱟᱫᱟ? ᱟᱨᱚ ᱦᱤᱡᱩᱜ ᱮ ᱢᱮᱱ ᱠᱟᱫᱟ ᱱᱮᱠᱥᱴ ᱥᱩᱠᱨᱚᱵᱟᱨ, ᱛᱤᱦᱤᱧ ᱥᱩᱠᱨᱚᱵᱟᱨ, ᱱᱮᱠᱥᱴ ᱥᱩᱠᱨᱚᱵᱟᱨ ᱦᱮᱡ ᱠᱟᱛᱮ ᱢᱤᱫ ᱫᱷᱟᱣ ᱢᱮᱱ ᱠᱟᱫᱟ ᱦᱤᱡᱩᱜ ᱢᱮ, ᱫᱮᱠᱷᱟ ᱠᱟᱛᱮ ᱧᱮᱞᱟ ᱡᱮ ᱱᱚᱣᱟ ᱨᱮᱱᱟᱜ ᱠᱚᱱᱰᱤᱥᱚᱱ ᱪᱮᱫ ᱞᱮᱠᱟ, ᱯᱷᱩᱞᱞᱤ ᱨᱤᱢᱩᱵᱷ ᱜᱟᱱᱚᱜᱼᱟ ᱥᱮ ᱵᱟᱝ, ᱵᱟ ᱚᱱᱟ ᱨᱮᱱᱟᱜ ᱯᱚᱨᱮ ᱟᱵᱟᱨ ᱠᱳᱱᱳ ᱢᱮᱰᱤᱥᱤᱱ ᱨᱮᱱᱟᱜ ᱠᱳᱨᱥ ᱮᱢ ᱜᱟᱱᱚᱜᱼᱟ ᱥᱮ ᱵᱟᱝ᱾ ᱟᱪᱪᱷᱟ, ᱛᱟᱨ ᱢᱚᱫᱽᱫᱷᱮᱭ 13 ᱛᱟᱹᱨᱤᱠᱷ ᱯᱚᱨᱮ ᱟᱨᱚ ᱢᱤᱫᱴᱟᱝ ᱢᱮᱰᱤᱥᱤᱱ ᱨᱮᱱᱟᱜ ᱡᱟᱦᱟᱸ ᱮᱱᱴᱤᱵᱟᱭᱳᱴᱤᱠ ᱨᱮᱱᱟᱜ ᱥᱮᱠᱮᱱᱰ ᱯᱷᱮᱡᱽ, ᱱᱚᱣᱟ ᱫᱚ ᱯᱷᱟᱥᱴ ᱯᱷᱮᱡᱽ ᱪᱟᱹᱞᱩᱜ ᱠᱟᱱᱟ ᱮᱱᱴᱤᱵᱟᱭᱳᱴᱤᱠ ᱨᱮᱱᱟᱜ, ᱥᱮᱠᱮᱱᱰ ᱯᱷᱮᱡᱽ 13 ᱛᱟᱹᱨᱤᱠᱷ ᱯᱚᱨᱮ ᱠᱷᱚᱱ ᱥᱩᱨᱩᱜᱼᱟ᱾ ᱛᱚ ᱛᱟᱨᱯᱚᱨᱮ 16 ᱛᱟᱹᱨᱤᱠᱷ ᱦᱤᱡᱩᱜ ᱢᱮᱱ ᱠᱟᱫᱟ, ᱢᱟᱱᱮ ᱱᱮᱠᱥᱴ ᱯᱷᱨᱟᱭᱰᱮ ᱦᱤᱡᱩᱜ ᱢᱮᱱ ᱠᱟᱫᱟ, ᱧᱮᱞᱟᱭ ᱪᱮᱫ ᱞᱮᱠᱟ ᱠᱚᱱᱰᱤᱥᱚᱱ, ᱛᱟᱨᱯᱚᱨᱮ ᱯᱷᱟᱨᱫᱟᱨ ᱰᱤᱥᱤᱥᱚᱱ᱾ ᱢᱤᱫ ᱥᱚᱯᱛᱟᱦᱚ ᱯᱚᱨᱮ ᱦᱤᱡᱩᱜ ᱮ ᱢᱮᱱ ᱠᱟᱫᱟ᱾ ᱛᱚ ᱠᱚᱱᱠᱞᱩᱥᱚᱱ ᱫᱚ ᱪᱮᱫ ᱤᱧ ᱠᱩᱞᱤ ᱢᱮᱭᱟ? ᱵᱟᱨ ᱠᱟᱛᱷᱟ ᱛᱮ ᱱᱚᱸᱰᱮᱱᱟᱜ ᱴᱨᱤᱴᱢᱮᱱᱴ ᱪᱮᱫ ᱞᱮᱠᱟᱢ ᱵᱩᱡᱽ ᱠᱮᱫᱟ? ᱱᱚᱸᱰᱮᱱᱟᱜ ᱴᱨᱤᱴᱢᱮᱱᱴ ᱵᱷᱟᱹᱞᱤᱧ ᱵᱩᱡᱽ ᱠᱮᱫᱟ, ᱛᱚᱵᱮ not the best, ᱢᱟᱱᱮ ᱮᱠᱫᱚᱢ ᱵᱮᱥᱴ ᱫᱚ ᱵᱟᱹᱧ ᱢᱮᱱᱟ, ᱛᱚᱵᱮ ᱵᱷᱟᱹᱞᱤᱭᱟ᱾ ᱮᱯᱷᱳᱨᱰᱮᱵᱚᱞ, ᱠᱚᱢᱚᱱ ᱯᱤᱯᱚᱞ ᱢᱟᱱᱮ ᱠᱷᱩᱵ ᱮᱯᱷᱳᱨᱰᱮᱵᱚᱞ ᱦᱚᱸ ᱵᱟᱝ ᱠᱟᱱᱟ, ᱮᱠᱴᱩ ᱠᱚᱥᱴᱞᱤ ᱜᱮᱭᱟ᱾ ᱠᱟᱨᱚᱱ ᱤᱧᱟᱹᱜ ᱥᱟᱨᱡᱟᱨᱤ ᱛᱮ ᱴᱳᱴᱟᱞ ᱮᱰᱢᱤᱥᱚᱱ ᱥᱟᱨᱡᱟᱨᱤ ᱦᱤᱥᱟᱹᱵ ᱛᱮ 52 ᱥᱟᱢᱛᱷᱤᱝ ᱤᱭᱟᱹ ᱠᱟᱱᱟ ᱟᱨᱠᱤ, ᱠᱷᱚᱨᱪᱟ ᱦᱩᱭ ᱠᱟᱱᱟ᱾ ᱛᱚ ᱮᱠᱴᱩ ᱮᱠᱥᱯᱮᱱᱥᱤᱵᱷ ᱜᱮᱭᱟ, ᱥᱮᱭ ᱚᱱᱩᱡᱟᱭᱤ ᱴᱨᱤᱴᱢᱮᱱᱴ ᱥᱮᱭ ᱚᱱᱩᱡᱟᱭᱤ ᱮᱠᱴᱩ ᱵᱮᱴᱟᱨ, ᱛᱚᱵᱮ not better, ᱢᱟᱱᱮ not the best. ᱢᱟᱱᱮ ᱱᱚᱣᱟ ᱦᱚᱥᱯᱤᱴᱟᱞ ᱫᱚ ᱵᱷᱟᱹᱜᱤ ᱜᱮ ᱠᱚᱥᱴᱞᱤ ᱜᱮᱭᱟ ᱮᱢᱱᱤ ᱥᱟᱫᱷᱟᱨᱚᱱ ᱦᱚᱲ ᱯᱚᱠᱠᱷᱮ ᱫᱚ᱾ ᱛᱚᱵᱮ ᱡᱟᱦᱟᱸ ᱯᱚᱭᱥᱟᱢ ᱮᱢᱚᱜᱼᱟ, ᱥᱮᱭ ᱦᱤᱥᱟᱹᱵ ᱛᱮ ᱴᱨᱤᱴᱢᱮᱱᱴ ᱦᱚᱸᱢ ᱧᱟᱢᱟ᱾ ᱛᱚᱵᱮ ᱢᱤᱫᱴᱟᱝ ᱡᱤᱱᱤᱥᱤᱧ ᱨᱮᱠᱚᱢᱮᱱᱰᱟ, ᱡᱩᱫᱤ ᱥᱚᱢᱚᱭ ᱛᱟᱦᱮᱱᱟ ᱟᱨ ᱥᱩᱡᱳᱜᱽ ᱛᱟᱦᱮᱱᱟ ᱟᱨ ᱥᱮᱨᱚᱠᱚᱢ ᱡᱩᱫᱤ ᱯᱷᱟᱭᱱᱟᱱᱥᱤᱭᱟᱞ ᱠᱚᱱᱰᱤᱥᱚᱱ ᱛᱟᱦᱮᱱᱟ, ᱵᱮᱴᱟᱨ CMC Vellore ᱪᱟᱞᱟᱜ ᱯᱮ᱾ ᱟᱨ ᱡᱩᱫᱤ ᱯᱚᱭᱥᱟ ᱛᱟᱦᱮᱱᱟ, ᱥᱚᱢᱚᱭ ᱠᱚᱢ ᱛᱟᱦᱮᱱᱟ, ᱛᱟᱦᱚᱞᱮ ᱠᱷᱟᱱ ᱫᱚ ᱮᱯᱳᱞᱳ ᱪᱮᱱᱱᱟᱭ ᱵᱮᱥᱴ᱾ ᱟᱪᱪᱷᱟ, ᱱᱚᱜᱼᱚᱭ ᱱᱚᱰᱮ ᱡᱮ ᱛᱮᱦᱮᱧ ᱦᱮᱡ ᱠᱟᱛᱮ ᱞᱟᱝ ᱦᱩᱭᱱᱟ ᱛᱤᱱᱟᱹᱜ, ᱢᱤᱫ ᱥᱚᱯᱛᱟᱦᱚ ᱜᱟᱱ ᱞᱟᱝ ᱦᱩᱭᱱᱟ᱾ ᱱᱚᱣᱟ ᱡᱟᱨᱱᱤ ᱟᱢ ᱪᱮᱫ ᱞᱮᱠᱟᱢ ᱢᱮᱛᱟᱣᱟᱜᱼᱟ ᱡᱮ, ᱢᱟᱱᱮ ᱪᱮᱫ ᱤᱧ ᱢᱮᱱᱟ, ᱞᱟᱭᱤᱯᱷ ᱫᱤᱠ ᱠᱷᱚᱱᱟᱜ, ᱢᱟᱱᱮ ᱵᱟᱨᱭᱟ ᱯᱮᱭᱟ ᱠᱟᱛᱷᱟ ᱡᱟᱦᱟᱸ ᱫᱚ ᱡᱟᱦᱟᱸᱭ ᱠᱚ ᱧᱮᱞᱮᱫ ᱠᱤᱪᱷᱩᱴᱟ ᱵᱮᱱᱤᱯᱷᱤᱴ ᱠᱚ ᱵᱩᱡᱟ᱾ ᱡᱤᱵᱚᱱ ᱨᱮ ᱵᱚᱦᱩᱛ ᱠᱤᱪᱷᱩ ᱥᱮᱬᱟ ᱨᱮᱱᱟᱜ ᱢᱮᱱᱟᱜᱼᱟ᱾ ᱡᱤᱵᱚᱱ ᱨᱮ ᱵᱚᱦᱩᱛ ᱠᱤᱪᱷᱩ ᱤᱱᱥᱤᱰᱮᱱᱴ ᱦᱩᱭᱩᱜᱼᱟ᱾ ᱛᱚᱵᱮ ᱵᱤᱥᱮᱥ ᱠᱚᱨᱮ ᱢᱮᱰᱤᱠᱮᱞ ᱠᱷᱮᱛᱨᱮᱧ ᱢᱮᱱᱟ, ᱦᱚᱥᱯᱤᱴᱟᱞ ᱨᱮᱱᱟᱜ ᱡᱟᱦᱟᱸ ᱚᱵᱷᱤᱜᱽᱜᱚᱛᱟ ᱞᱟᱦᱟ ᱫᱤᱱ ᱨᱮᱦᱚᱸ ᱦᱩᱭ ᱠᱟᱱᱟ, ᱱᱤᱭᱟᱹ ᱵᱟᱨ ᱦᱚᱸ ᱦᱩᱭ ᱠᱟᱱᱟ᱾ ᱟᱨ ᱡᱟᱦᱟᱸᱭ ᱦᱚᱥᱯᱤᱴᱟᱞ ᱨᱮ ᱪᱟᱞᱟᱜᱼᱟ, ᱡᱚᱛᱚ ᱦᱚᱲᱟᱜ ᱜᱮ ᱦᱩᱭᱩᱜᱼᱟ᱾ ᱱᱤᱡᱮᱨᱟᱜ ᱥᱚᱨᱤᱨ ᱪᱚᱨᱪᱟ ᱞᱟᱦᱟ ᱛᱮᱜᱮ ᱠᱚᱨᱟᱣ ᱯᱮ, ᱠᱟᱨᱚᱱ ᱡᱩᱫᱤ ᱦᱚᱥᱯᱤᱴᱟᱞ ᱨᱮ ᱴᱨᱤᱴᱢᱮᱱᱴ ᱦᱩᱭᱩᱜᱼᱟ, ᱛᱟᱦᱚᱞᱮ ᱠᱷᱟᱱ ᱫᱚ ᱮᱠ ᱡᱚᱛᱚ ᱥᱮᱫ ᱠᱷᱚᱡ ᱜᱮ ᱚᱥᱩᱵᱤᱫᱷᱟ᱾ ᱱᱤᱡᱮᱨᱟᱜ ᱥᱚᱨᱤᱨ ᱨᱮᱱᱟᱜ ᱚᱥᱩᱵᱤᱫᱷᱟ, ᱱᱤᱡᱮᱨᱟᱜ ᱦᱚᱲᱢᱚ ᱨᱮᱱᱟᱜ ᱚᱥᱩᱵᱤᱫᱷᱟ, ᱛᱟᱨᱯᱚᱨᱮ ᱯᱷᱤᱱᱟᱱᱥᱤᱭᱟᱞ ᱠᱚᱱᱰᱤᱥᱚᱱ ᱢᱟ ᱢᱮᱱᱟᱜ ᱜᱮ, ᱯᱷᱤᱱᱟᱱᱥᱤᱭᱟᱞ ᱠᱚᱱᱰᱤᱥᱚᱱ ᱵᱟᱠᱷᱟᱡ ᱱᱤᱭᱟᱹ ᱡᱟᱢᱟᱱᱟ ᱨᱮ ᱵᱟᱢ ᱵᱟᱧᱪᱟᱣ ᱫᱟᱲᱮᱭᱟᱜᱼᱟ᱾ ᱡᱮᱠᱳᱱᱳ ᱡᱟᱭᱜᱟ ᱨᱮᱢ ᱪᱟᱞᱟᱜᱼᱟ, ᱯᱷᱤᱱᱟᱱᱥᱤᱭᱟᱞ ᱢᱟᱱᱮ ᱠᱷᱚᱨᱪᱟ ᱨᱮᱱᱟᱜ ᱵᱮᱯᱟᱨ ᱢᱮᱱᱟᱜᱼᱟ, ᱠᱷᱚᱨᱪᱟ ᱵᱟᱝᱠᱷᱟᱱ ᱫᱚ ᱵᱟᱝ ᱦᱩᱭᱩᱜᱼᱟ᱾ ᱛᱚ ᱢᱤᱫᱴᱟᱝ ᱡᱤᱱᱤᱥᱤᱧ ᱢᱮᱱᱟ, ᱥᱚᱨᱤᱨ ᱪᱚᱨᱪᱟᱭ ᱯᱮ᱾ ᱥᱚᱨᱤᱨ ᱪᱚᱨᱪᱟ ᱨᱮᱱᱟᱜ ᱠᱳᱱᱳ ᱵᱤᱠᱚᱞᱯᱚ ᱵᱟᱹᱱᱩᱜᱼᱟ᱾ ᱱᱤᱭᱚᱢᱤᱛᱚ ᱥᱚᱨᱤᱨ ᱪᱚᱨᱪᱟ, ᱮᱠᱥᱟᱨᱥᱟᱭᱤᱡᱽ, ᱵᱮᱭᱟᱢ, ᱡᱳᱜᱟ, ᱠᱷᱮᱞ, ᱡᱟᱦᱟᱸ ᱜᱮ, ᱡᱟᱦᱟᱸ ᱨᱮᱜᱮ ᱥᱚᱨᱤᱨ ᱪᱚᱨᱪᱟ ᱦᱩᱭᱩᱜ, ᱡᱟᱦᱟᱸ ᱨᱮᱜᱮ ᱥᱚᱨᱤᱨ ᱨᱮᱱᱟᱜ ᱵᱷᱟᱹᱞᱤ ᱦᱩᱭᱩᱜ, ᱥᱟᱱᱟᱢ ᱠᱷᱮᱭᱟᱞ ᱫᱚᱦᱚᱭ ᱞᱟᱜᱟᱜᱼᱟ᱾ ᱡᱮᱨᱚᱠᱚᱢ ᱢᱟᱱᱮ ᱪᱮᱫ ᱤᱧ ᱢᱮᱱᱟ, ᱨᱳᱡᱽᱜᱟᱨ ᱞᱟᱹᱜᱤᱫ ᱵᱟ ᱱᱤᱡᱮᱨᱟᱜ ᱤᱱᱠᱟᱢ ᱞᱟᱹᱜᱤᱫ ᱵᱟ ᱱᱤᱡᱮᱨᱟᱜ ᱤᱢᱯᱨᱩᱵᱷᱢᱮᱱᱴ ᱞᱟᱹᱜᱤᱫ ᱯᱟᱲᱦᱟᱜ ᱨᱮᱱᱟᱜ ᱵᱟ ᱱᱚᱞᱮᱡᱽ ᱨᱮᱱᱟᱜ ᱫᱚᱨᱠᱟᱨ ᱢᱮᱱᱟᱜᱼᱟ, ᱢᱟᱭᱤᱱᱰ ᱨᱮᱱᱟᱜ ᱟᱨᱱᱤᱝ ᱠᱮᱯᱟᱵᱤᱞᱤᱴᱤ ᱞᱟᱹᱜᱤᱫ ᱥᱮᱨᱚᱠᱚᱢ ᱵᱚᱰᱤ ᱦᱚᱸ ᱴᱷᱤᱠ ᱫᱚᱦᱚᱭ ᱞᱟᱜᱟᱜᱼᱟ, ᱢᱟᱱᱮ ᱢᱟᱭᱤᱱᱰ ᱦᱚᱸ ᱴᱷᱤᱠ ᱫᱚᱦᱚᱭ ᱞᱟᱜᱟᱜᱼᱟ, ᱵᱚᱰᱤ ᱦᱚᱸ ᱴᱷᱤᱠ ᱞᱟᱜᱟᱜᱼᱟ, ᱵᱟᱱᱟᱨ ᱜᱮ complement to each other. So ᱵᱟᱱᱟᱨ ᱜᱮ ᱴᱷᱤᱠ ᱫᱚᱦᱚᱭ ᱞᱟᱜᱟᱜᱼᱟ, ᱛᱚᱵᱮ ᱢᱤᱫᱴᱟᱝ ᱥᱚᱨᱤᱨ ᱴᱷᱤᱠ ᱛᱟᱦᱮᱱᱟ᱾ ᱟᱨ ᱥᱚᱨᱤᱨ ᱴᱷᱤᱠ ᱛᱟᱦᱮᱸ ᱞᱮᱱᱠᱷᱟᱱ ᱜᱮ ᱡᱚᱛᱚ ᱠᱤᱪᱷᱩ ᱛᱟᱦᱮᱱᱟ᱾ ᱢᱟᱱᱮ health is wealth. Wealth and one of the most important thing in life. If your health is not good, your life will become hell. ᱢᱚᱴᱟ ᱠᱟᱛᱷᱟ ᱛᱮ, ᱥᱚᱨᱤᱨ ᱪᱚᱨᱪᱟᱭ ᱛᱟᱵᱚᱱ ᱯᱮ, ᱠᱷᱮᱞ ᱛᱟᱵᱚᱱ ᱯᱮ, ᱚᱱᱠᱟ ᱚᱲᱟᱜ ᱨᱮᱫᱚ ᱟᱞᱚᱯᱮ ᱫᱩᱲᱩᱵ ᱛᱟᱦᱮᱱ ᱛᱟᱵᱚᱱᱟ᱾ ᱥᱚᱨᱤᱨ ᱪᱚᱨᱪᱟ ᱡᱟᱦᱟᱸ ᱞᱮᱠᱟ ᱠᱟᱛᱮᱫ ᱜᱮ, ᱟᱵᱚᱣᱟᱜ ᱛᱚ ᱱᱚᱝᱠᱟᱱ ᱯᱨᱚᱵᱞᱮᱢ ᱫᱚ ᱠᱷᱩᱵ ᱮᱠᱴᱟ ᱫᱚ ᱵᱟᱝ ᱦᱩᱭᱩᱜᱼᱟ, ᱡᱮ ᱢᱟᱴᱷᱮ ᱜᱷᱟᱴᱮ ᱵᱚ ᱠᱟᱹᱢᱤ ᱵᱟᱲᱟᱭᱟ, ᱥᱮᱨᱚᱠᱚᱢ ᱦᱚᱲᱟᱜ ᱫᱚ ᱚᱱᱠᱟ ᱵᱟᱹᱱᱩᱜᱼᱟ᱾ ᱡᱟᱦᱟᱸᱭ ᱠᱚ ᱟᱨᱠᱤ ᱚᱱᱠᱟᱱᱟᱜ ᱜᱮ ᱠᱟᱹᱢᱤ ᱢᱮᱱᱟᱜᱼᱟ, ᱡᱟᱦᱟᱸ ᱫᱚ ᱰᱷᱮᱨ ᱵᱚ ᱫᱩᱲᱩᱵ ᱵᱟᱲᱟᱭ ᱠᱟᱱᱟ, ᱥᱮᱭ ᱠᱷᱮᱛᱨᱮ ᱮᱠᱴᱩ ᱫᱤᱥᱟᱹ ᱠᱟᱛᱮᱫ ᱥᱚᱨᱤᱨ ᱵᱚ ᱪᱚᱨᱪᱟᱭ ᱢᱟᱵᱚᱱ, ᱠᱷᱮᱞ ᱢᱟᱵᱚᱱ, ᱵᱮᱭᱟᱢ ᱢᱟᱵᱚᱱ, ᱟᱨ ᱚᱱᱠᱟ ᱠᱟᱛᱮᱫ ᱜᱮ ᱥᱚᱨᱤᱨ ᱴᱷᱤᱠ ᱵᱚ ᱫᱚᱦᱚᱭ ᱢᱟ᱾ ᱛᱚ ᱢᱟ ᱮᱱᱠᱷᱟᱱ ᱱᱚᱣᱟ ᱵᱷᱤᱰᱤᱭᱳ ᱫᱚ ᱟᱹᱰᱤ ᱡᱷᱟᱹᱞ ᱡᱩᱛ ᱮᱱᱟ, ᱤᱱᱴᱟᱨᱵᱷᱤᱭᱩ ᱵᱷᱤᱰᱤᱭᱳ ᱱᱟᱥᱮᱱᱟᱜ ᱮᱴᱟᱜ ᱨᱚᱠᱚᱢ ᱦᱩᱭᱱᱟ ᱛᱮᱦᱮᱧᱟᱜ ᱤᱧᱟᱹᱜ ᱡᱟᱦᱟᱸ ᱵᱞᱚᱜ ᱴᱟᱭᱤᱯ ᱵᱷᱤᱰᱤᱭᱳᱧ ᱟᱲᱟᱜᱟ ᱚᱱᱟ ᱠᱷᱚᱱᱟᱜ᱾ ᱛᱚ ᱱᱚᱣᱟ ᱵᱷᱤᱰᱤᱭᱳ ᱡᱩᱛ ᱨᱮᱱᱟᱜ ᱯᱟᱨᱯᱟᱥ ᱱᱚᱣᱟ ᱜᱮ ᱛᱟᱦᱮᱸ ᱠᱟᱱᱟ, ᱡᱩᱫᱤ ᱱᱚᱣᱟ ᱤᱱᱴᱟᱨᱵᱷᱤᱭᱩ ᱞᱮᱠᱟᱱᱟᱜ ᱥᱮ ᱠᱚᱛᱷᱳᱯᱚᱠᱚᱛᱷᱚᱱ ᱡᱟᱦᱟᱸ ᱜᱮᱯᱮ ᱢᱮᱱ, ᱛᱚ ᱱᱚᱣᱟ ᱟᱸᱡᱚᱢ ᱠᱟᱛᱮ ᱢᱤᱫ ᱦᱚᱲ ᱠᱤ ᱵᱟᱨ ᱦᱚᱲᱟᱜ ᱜᱮ ᱡᱩᱫᱤ ᱢᱟᱱᱮ ᱩᱯᱚᱠᱟᱨ ᱦᱩᱭᱩᱜᱼᱟ, ᱢᱤᱫᱴᱟᱝ ᱫᱷᱟᱨᱚᱱᱟ ᱦᱩᱭᱩᱜᱼᱟ ᱱᱚᱣᱟ ᱠᱚ ᱴᱨᱤᱴᱢᱮᱱᱴ ᱞᱟᱹᱭᱛᱮ, ᱚᱥᱩᱵᱤᱫᱷᱟ ᱞᱟᱹᱭᱛᱮ, ᱛᱟᱦᱚᱞᱮᱧ ᱵᱩᱡᱟ ᱡᱮ ᱱᱚᱣᱟ ᱵᱷᱤᱰᱤᱭᱳ ᱡᱩᱛ ᱨᱮᱱᱟᱜ ᱢᱟᱱᱮ ᱥᱟᱠᱥᱮᱥ ᱮᱱᱟ, ᱡᱟᱦᱟᱸ ᱤᱧᱟᱹᱜ ᱤᱭᱟᱹ ᱛᱟᱦᱮᱸ ᱠᱟᱱᱟ᱾ ᱟᱪᱪᱷᱟ, ᱟᱨ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟᱧ ᱢᱮᱱᱫᱟ, ᱱᱚᱣᱟ ᱵᱤᱥᱮᱥ ᱠᱚᱨᱮ ᱱᱚᱣᱟ ᱯᱨᱚᱵᱞᱮᱢ ᱞᱟᱹᱜᱤᱫ, ᱯᱨᱤᱵᱷᱤᱭᱟᱥᱞᱤ ᱱᱚᱣᱟ ᱨᱮᱱᱟᱜ ᱯᱨᱚᱵᱞᱮᱢ ᱥᱤᱢᱴᱚᱢᱥ ᱪᱮᱠᱟᱛᱮ ᱯᱮ ᱵᱩᱡᱟ? ᱱᱚᱣᱟ ᱫᱚ ᱦᱩᱭᱩᱜ ᱠᱟᱱᱟ ᱟᱞᱴᱤᱢᱮᱴ ᱠᱮᱥ ᱨᱮ ᱱᱚᱝᱠᱟ ᱦᱩᱭᱩᱜᱼᱟ, ᱤᱧ ᱡᱟᱦᱟᱸᱧ ᱢᱮᱱ ᱠᱮᱫᱟ᱾ ᱛᱚ ᱡᱩᱫᱤ ᱞᱟᱦᱟ ᱛᱮᱜᱮ ᱱᱚᱝᱠᱟ ᱯᱷᱩᱞᱟᱹᱜ ᱠᱟᱱᱟ ᱵᱟ ᱦᱟᱹᱥᱩᱭᱮᱫ ᱯᱮᱭᱟ ᱵᱟ ᱠᱳᱱᱳ ᱠᱟᱨᱚᱱ ᱛᱮ ᱦᱚᱭᱛᱳ ᱵᱟᱨ ᱵᱟᱨ ᱦᱩᱭᱩᱜ ᱠᱟᱱᱟ, ᱟᱞᱚᱯᱮ ᱤᱜᱱᱳᱨᱟ, ᱤᱢᱤᱰᱤᱭᱮᱴ ᱰᱟᱠᱛᱟᱨ ᱴᱷᱮᱱ ᱪᱟᱞᱟᱜ ᱯᱮ᱾ ᱰᱟᱠᱛᱟᱨ ᱴᱷᱮᱱ ᱪᱟᱞᱟᱣ ᱠᱟᱛᱮ ᱠᱚᱱᱥᱮᱱᱴ ᱦᱟᱛᱟᱣ ᱯᱮ, ᱠᱟᱨᱚᱱ ᱱᱚᱣᱟ ᱫᱚ ᱮᱠᱥᱴᱨᱤᱢ ᱠᱮᱥ ᱨᱮ ᱱᱚᱣᱟ ᱫᱚ ᱤᱭᱟᱹ ᱦᱩᱭᱩᱜᱼᱟ, ᱚᱯᱟᱨᱮᱥᱚᱱ ᱦᱩᱭᱩᱜᱼᱟ᱾ ᱠᱤᱱᱛᱩ ᱡᱩᱫᱤ ᱟᱨᱞᱤ ᱥᱴᱮᱡᱽ ᱨᱮ ᱫᱷᱚᱨᱟ, ᱟᱨᱞᱤ ᱥᱴᱮᱡᱽ ᱨᱮ ᱡᱩᱫᱤ ᱱᱚᱣᱟ ᱤᱭᱟᱹᱜᱼᱟ ᱮᱵᱚᱝ ᱢᱟᱱᱮ ᱥᱴᱳᱱ ᱨᱮᱱᱟᱜ ᱥᱟᱭᱤᱡᱽ ᱡᱩᱫᱤ ᱠᱟᱹᱴᱤᱡᱚᱜᱼᱟ, ᱛᱟᱦᱚᱞᱮ ᱠᱷᱟᱱ ᱫᱚ ᱵᱤᱱᱟᱹ ᱚᱯᱟᱨᱮᱥᱚᱱ ᱛᱮᱜᱮ ᱦᱚᱭᱛᱳ ᱢᱟᱭᱠᱨᱳ ᱥᱟᱨᱡᱟᱨᱤ ᱛᱮ ᱠᱤᱢᱵᱟ ᱢᱮᱰᱤᱥᱤᱱ ᱛᱮᱦᱚᱸ ᱱᱚᱣᱟ ᱨᱮᱱᱟᱜ ᱠᱤᱭᱳᱨ ᱦᱩᱭ ᱫᱟᱲᱮᱭᱟᱜᱼᱟ᱾ ᱥᱳ ᱡᱩᱫᱤ ᱠᱳᱱᱳ ᱥᱤᱢᱴᱚᱢᱥ ᱯᱮ ᱵᱩᱡᱟ ᱱᱚᱝᱠᱟᱱ ᱴᱟᱭᱤᱯ, ᱛᱚ ᱤᱢᱤᱰᱤᱭᱮᱴ ᱰᱟᱠᱛᱟᱨ ᱴᱷᱮᱱ ᱪᱟᱞᱟᱣ ᱠᱟᱛᱮ ᱠᱚᱱᱥᱟᱞᱴ ᱯᱮ, ENT doctor. ᱪᱮᱫ ᱰᱟᱠᱛᱟᱨ? ENT᱾ ENT? ENT ᱢᱟᱱᱮ ᱠᱟᱱᱟ ᱤᱭᱟᱨ, ᱱᱳᱡᱽ, ᱛᱷᱨᱳᱴ᱾ ᱟᱪᱪᱷᱟ᱾ ENT specialist ᱴᱷᱮᱱ᱾ ᱟᱪᱪᱷᱟ, ᱢᱟ ᱮᱱᱠᱷᱟᱱ ᱤᱱᱟᱹᱜ ᱜᱮ ᱛᱮᱦᱮᱧᱟᱜ ᱵᱷᱤᱰᱤᱭᱳ ᱨᱮᱫᱚ᱾ ᱡᱚᱦᱟᱨ, ᱧᱟᱯᱟᱢ ᱠᱟᱱᱟ ᱵᱚ ᱟᱨᱦᱚᱸ ᱮᱴᱟᱜ ᱵᱷᱤᱰᱤᱭᱳ ᱨᱮ᱾ ᱴᱟᱴᱟ, ᱵᱟᱭ ᱵᱟᱭ, ᱡᱚᱦᱟᱨ᱾